ᱛᱮᱦᱮᱧ ᱫᱚ ᱛᱮᱛᱨᱮ ᱯᱟᱛᱷᱟᱢ ᱠᱷᱚᱱ ᱢᱤᱫᱴᱟᱝ ᱚᱱᱚᱞᱤᱧ ᱟᱸᱡᱚᱢ ᱟᱵᱚᱱ ᱠᱟᱱᱟ᱾ ᱤᱧᱟᱹᱜ ᱢᱮᱫ ᱛᱮ, ᱢᱟᱱᱚᱛᱟᱱ ᱵᱷᱚᱵᱚᱛᱳᱥ ᱥᱚᱨᱮᱱ᱾ ᱚᱞ ᱟᱠᱟᱫᱟᱭ ᱨᱩᱯᱪᱟᱸᱫᱽ ᱦᱮᱢᱵᱽᱨᱚᱢ᱾ 50 ᱫᱚᱥᱚᱠ ᱨᱮᱭᱟᱜ ᱢᱩᱪᱟᱹᱫ ᱥᱮᱫ, ᱤᱧ ᱫᱚ ᱩᱱ ᱵᱟᱸᱠᱩᱲᱟ ᱡᱮᱞᱟ ᱤᱱᱫᱽᱯᱩᱨ ᱛᱷᱟᱱᱟ ᱨᱮᱭᱟᱜ ᱵᱷᱮᱫᱩᱣᱟᱥᱳᱞ ᱦᱟᱭ ᱥᱠᱩᱞ ᱨᱮ ᱠᱞᱟᱥ 9 ᱛᱤᱧ᱾ ᱤᱱᱟᱹ ᱡᱚᱠᱷᱮᱡ ᱫᱚ ᱵᱳᱨᱰᱤᱝ ᱨᱮᱞᱮ ᱛᱟᱦᱮᱸ ᱠᱟᱱᱟ᱾ ᱮᱴᱟᱜ ᱜᱤᱫᱽᱨᱟᱹ ᱠᱚ ᱥᱟᱶᱛᱮ ᱯᱩᱱ ᱜᱚᱴᱮᱱ ᱦᱚᱲ ᱜᱤᱫᱽᱨᱟᱹ᱾ ᱤᱧ, ᱤᱧᱨᱮᱱ ᱠᱩᱞᱦᱤ ᱫᱷᱩᱲᱤ ᱜᱟᱛᱮ ᱡᱚᱞᱟᱨᱟᱢ ᱠᱤᱥᱠᱩ, ᱟᱞᱮ ᱯᱚᱲᱚᱥ ᱟᱛᱳ ᱨᱮᱱ ᱢᱚᱞᱤᱱᱫᱨᱚ ᱦᱟᱸᱥᱫᱟ ᱟᱨ ᱠᱷᱟᱛᱲᱟ ᱛᱷᱟᱱᱟ ᱡᱷᱟᱯᱟᱱᱰᱤ ᱟᱛᱳ ᱨᱮᱱ ᱜᱩᱨᱩᱫᱟᱥ ᱢᱩᱨᱢᱩ᱾ ᱡᱚᱞᱟᱨᱟᱢ ᱛᱟᱹᱞᱤᱧ ᱫᱚ ᱢᱤᱫ ᱟᱛᱳ ᱨᱮᱱ ᱟᱨ ᱢᱤᱫ ᱠᱞᱟᱥ ᱨᱮᱜᱮ᱾ ᱢᱚᱞᱤᱱᱫᱨᱚ ᱫᱚ ᱟᱹᱞᱤᱧ ᱠᱷᱚᱱ ᱫᱚᱭ ᱛᱟᱭᱚᱢ ᱜᱮᱭᱟ᱾ ᱜᱩᱨᱩᱫᱟᱥ ᱫᱚ ᱟᱹᱞᱤᱧ ᱠᱷᱚᱱ ᱢᱤᱫ ᱠᱞᱟᱥ ᱮ ᱛᱟᱭᱚᱢᱟ᱾ ᱩᱱᱤ ᱫᱚ ᱮᱱ ᱥᱮᱨᱢᱟ ᱜᱮ ᱠᱷᱟᱛᱲᱟ ᱥᱠᱩᱞ ᱠᱷᱚᱱ ᱩᱪᱟᱹᱲ ᱠᱟᱛᱮᱭ ᱦᱮᱡ ᱟᱠᱟᱱᱟ᱾ ᱩᱱᱤ ᱥᱟᱶ ᱱᱟᱥᱮ ᱱᱟᱥᱮ ᱩᱯᱨᱩᱢ ᱫᱚ ᱞᱟᱦᱟ ᱠᱷᱚᱱ ᱜᱮ ᱛᱟᱦᱮᱸ ᱠᱟᱱ ᱛᱟᱞᱮᱭᱟ᱾ ᱛᱟᱦᱮᱸᱱ ᱨᱮᱭᱟᱜ ᱚᱡᱮ ᱫᱚ ᱥᱚᱲᱚᱢ ᱥᱟᱲᱟᱝ ᱥᱮᱨᱮᱧ ᱯᱩᱛᱷᱤ᱾ ᱚᱱᱟ ᱫᱚ ᱜᱩᱨᱩᱫᱟᱥ ᱢᱩᱨᱢᱩ ᱮᱱᱰ ᱯᱷᱨᱮᱱᱰᱥ ᱠᱳᱢᱯᱟᱱᱤ ᱦᱚᱛᱮᱛᱮ ᱵᱟᱨ ᱥᱮᱨᱢᱟ ᱜᱟᱱ ᱞᱟᱦᱟ ᱮᱸᱫᱮ ᱯᱚᱨᱚᱵᱽ ᱨᱮ ᱟᱡ ᱴᱷᱮᱱ ᱜᱮ ᱠᱤᱨᱤᱧ ᱦᱩᱭ ᱞᱮᱱᱟ᱾ ᱦᱚᱲ ᱯᱟᱹᱨᱥᱤ ᱛᱮ ᱪᱷᱟᱯᱟ ᱯᱩᱛᱷᱤ ᱫᱚ ᱚᱱᱟᱜᱮ ᱯᱳᱭᱞᱳ ᱧᱮᱞ ᱦᱩᱭᱮᱱ ᱛᱮ ᱦᱟᱦᱟᱲᱟᱜ ᱜᱤᱧ ᱟᱹᱭᱠᱟᱹᱣ ᱞᱮᱫᱟ᱾ ᱛᱚᱵᱮ ᱧᱮᱞ ᱟᱨ ᱯᱟᱲᱦᱟᱣ ᱯᱩᱨᱟᱹᱣ ᱛᱮ ᱟᱹᱰᱤ ᱜᱷᱟᱹᱲᱤ ᱫᱚ ᱵᱟᱝ ᱞᱟᱜᱟᱣ ᱞᱮᱱᱟ᱾ ᱧᱮᱞᱮᱱᱟ ᱚᱱᱟᱨᱮ ᱢᱤᱫ ᱵᱟᱨ ᱜᱮ ᱚᱱᱚᱬᱦᱮ, ᱵᱟᱠᱷᱟᱱ ᱡᱷᱚᱛᱚ ᱜᱮ ᱥᱮᱨᱮᱧ ᱠᱚ ᱠᱟᱱᱟ᱾ ᱚᱞ ᱫᱚ ᱯᱮ ᱯᱩᱱ ᱦᱚᱲᱟᱜ ᱜᱮ ᱫᱤᱥᱟᱹᱜ ᱠᱟᱱᱟ᱾ ᱩᱱᱠᱩ ᱠᱚᱫᱚ ᱟᱡ ᱵᱮᱜᱚᱨ ᱜᱩᱦᱤᱨᱟᱢ ᱦᱮᱢᱵᱽᱨᱚᱢ, ᱥᱤᱥᱩᱨᱟᱢ ᱢᱟᱱᱰᱤ ᱟᱨ ᱚᱨᱩᱱ ᱦᱟᱸᱥᱫᱟ᱾ ᱩᱱᱠᱩ ᱯᱮ ᱦᱚᱲ ᱥᱟᱶ ᱩᱯᱨᱩᱢ ᱫᱚ ᱩᱱ ᱫᱚ ᱵᱟᱝ ᱛᱟᱦᱮᱸ ᱠᱟᱱᱟ᱾ ᱦᱮᱸ, ᱚᱱᱟ ᱥᱮᱨᱮᱧ ᱯᱩᱛᱷᱤ ᱨᱮᱜᱮ ᱵᱟᱝ ᱫᱚ ᱚᱱᱚᱬᱦᱮ ᱨᱮ, ᱵᱟᱝ ᱫᱚ ᱥᱮᱨᱮᱧ ᱨᱮ ᱫᱤᱥᱟᱹᱜ ᱠᱟᱱᱟ, ᱢᱤᱫ ᱴᱷᱮᱱ ᱚᱞ ᱢᱮᱱᱟᱜᱼᱟ, "ᱡᱟᱞᱡᱩᱲᱤᱭᱟᱹ ᱵᱷᱚᱵᱚ ᱞᱮᱠᱟ ᱵᱤᱞᱟᱹᱛ ᱪᱟᱞᱟᱜ ᱫᱮᱵᱚᱱ ᱢᱚᱱᱮᱭᱟ᱾" ᱩᱱ ᱫᱚ ᱚᱱᱟ ᱞᱟᱭᱤᱱ ᱨᱮᱭᱟᱜ ᱪᱮᱫ ᱢᱟᱱ ᱜᱮ ᱵᱟᱹᱧ ᱵᱩᱡᱽ ᱟᱠᱟᱫᱟ᱾ ᱵᱩᱡᱽ ᱨᱮᱭᱟᱜ ᱦᱚᱸ ᱵᱟᱹᱧ ᱠᱩᱨᱩᱢᱩᱴᱩ ᱟᱠᱟᱫᱟ᱾ ᱜᱩᱨᱩᱫᱟᱥ ᱫᱚ ᱥᱠᱩᱞ ᱨᱮᱭᱟᱜ ᱯᱟᱲᱦᱟᱣ ᱠᱚ ᱛᱟᱞᱟ ᱨᱮᱜᱮ ᱦᱚᱲ ᱯᱟᱹᱨᱥᱤ ᱛᱮ ᱥᱮᱨᱮᱧ ᱥᱮ ᱚᱱᱚᱬᱦᱮ ᱥᱮ ᱟᱨᱦᱚᱸ ᱡᱟᱦᱟᱱᱟᱜ ᱠᱚᱭ ᱚᱞ ᱵᱮᱞ ᱵᱟᱲᱟᱭ ᱜᱮᱭᱟ᱾ ᱟᱨ ᱚᱠᱟ ᱠᱚᱨᱮ ᱪᱮᱫ ᱯᱩᱛᱷᱤ ᱠᱚ ᱚᱠᱚᱭ ᱠᱚ ᱩᱪᱷᱟᱹᱱᱮᱫ ᱨᱮᱭᱟᱜ ᱠᱷᱚᱵᱚᱨ ᱠᱚᱭ ᱫᱚᱦᱚᱭᱮᱫ ᱛᱟᱦᱮᱸᱫ᱾ ᱩᱱᱤ ᱴᱷᱮᱱ ᱜᱮ ᱤᱧ ᱫᱚ ᱯᱳᱭᱞᱳᱧ ᱟᱸᱡᱚᱢ ᱠᱮᱫᱟ ᱵᱟᱝᱢᱟ ᱨᱟᱭᱯᱩᱨ ᱛᱷᱟᱱᱟ ᱡᱟᱞᱡᱩᱲᱤᱭᱟᱹ ᱟᱛᱳ ᱨᱮᱱ ᱢᱤᱫ ᱵᱷᱚᱵᱚᱛᱳᱥ ᱥᱚᱨᱮᱱ ᱮᱢ.ᱮ., ᱮᱞ.ᱮᱞ.ᱵᱤ. ᱯᱟᱥ ᱟᱠᱟᱫᱟ ᱟᱨ ᱵᱟᱸᱠᱩᱲᱟ ᱨᱮ ᱩᱠᱤᱞᱮ ᱦᱩᱭ ᱟᱠᱟᱱᱟ᱾ ᱩᱱᱤ ᱜᱮ ᱠᱟᱛᱷᱟᱭ ᱵᱟᱸᱠᱩᱲᱟ ᱠᱷᱚᱱ ᱦᱚᱲ ᱯᱟᱹᱨᱥᱤ ᱛᱮ ᱠᱷᱮᱨᱣᱟᱞ ᱟᱲᱟᱝ ᱧᱩᱛᱩᱢ ᱛᱮ ᱢᱤᱫ ᱯᱚᱛᱨᱤᱠᱟ ᱩᱪᱷᱟᱹᱱ ᱞᱟᱹᱜᱤᱫ ᱮ ᱠᱩᱨᱩᱢᱩᱴᱩᱭᱮᱫ ᱠᱟᱱᱟ᱾ ᱤᱧ ᱫᱚ ᱟᱸᱡᱚᱢ ᱠᱟᱛᱮ ᱟᱹᱰᱤ ᱛᱮᱫ ᱜᱤᱧ ᱦᱟᱦᱟᱲᱟᱜ ᱮᱱᱟ᱾ ᱮᱱᱛᱮ ᱩᱱᱤ ᱵᱷᱚᱵᱚᱛᱳᱥ ᱥᱚᱨᱮᱱ ᱛᱚ ᱦᱚᱲ ᱜᱮ ᱠᱟᱱᱟᱭ᱾ ᱦᱚᱲ ᱩᱱᱟᱹᱜ ᱮ ᱯᱟᱲᱦᱟᱣ ᱟᱠᱟᱫᱟ? ᱢᱚᱱ ᱢᱮᱫ ᱛᱮᱫᱚᱧ ᱧᱮᱞ ᱠᱮᱫᱮ ᱨᱮ ᱦᱚᱸ ᱦᱟᱨᱛᱟ ᱢᱮᱫ ᱥᱮ ᱦᱚᱲᱢᱚ ᱢᱮᱫ ᱛᱮ ᱧᱮᱞ ᱨᱮᱭᱟᱜ ᱛᱮᱛᱟᱝ ᱥᱟᱨᱥᱟᱣ ᱮᱱᱟ᱾ ᱦᱮᱸ, ᱟᱨ ᱜᱩᱨᱩᱫᱟᱥ ᱫᱚᱭ ᱡᱩᱴᱤᱡ ᱠᱮᱫᱟ, ᱠᱟᱛᱷᱟᱭ ᱟᱡ ᱫᱚ ᱠᱷᱮᱨᱣᱟᱞ ᱟᱲᱟᱝ ᱨᱮ ᱚᱞᱮ ᱮᱢ ᱞᱟᱹᱜᱤᱫ, ᱟᱞᱮ ᱦᱚᱸ ᱡᱩᱫᱤ ᱞᱮ ᱮᱢ ᱠᱷᱟᱱ ᱠᱷᱟᱱᱮ ᱤᱫᱤ ᱫᱟᱨᱟ ᱠᱮᱭᱟ᱾ ᱠᱷᱟᱱ ᱟᱹᱞᱤᱧ ᱡᱚᱞᱟᱨᱟᱢ ᱛᱟᱹᱞᱤᱧ ᱦᱚᱸ ᱥᱮᱨᱮᱧ ᱚᱱᱚᱬᱦᱮ ᱡᱟᱦᱟᱸ ᱞᱮᱠᱟᱞᱤᱧ ᱚᱞ ᱫᱟᱲᱮᱭᱟᱫ ᱤᱫᱤ ᱞᱟᱹᱜᱤᱫ ᱞᱤᱧ ᱮᱢᱟᱫᱮᱭᱟ᱾ ᱠᱷᱮᱨᱣᱟᱞ ᱟᱲᱟᱝ ᱫᱚ ᱪᱟᱸᱫᱚᱠᱤᱭᱟᱹ ᱥᱟᱶᱦᱮᱫ ᱥᱟᱠᱟᱢ ᱛᱟᱦᱮᱸ ᱠᱟᱱᱟ᱾ ᱢᱤᱫ ᱪᱟᱸᱫᱚ ᱜᱟᱱ ᱛᱟᱭᱚᱢ ᱜᱮ ᱚᱠᱟᱴᱟᱜ ᱞᱮᱠᱷᱟ ᱨᱮ ᱪᱚᱝ ᱟᱹᱠᱤᱱ ᱵᱟᱱᱟ ᱦᱚᱲᱟᱜ ᱜᱮ ᱚᱞ ᱫᱚ ᱩᱪᱷᱟᱹᱱ ᱮᱱᱟ᱾ ᱠᱷᱟᱱ ᱩᱱᱠᱤᱱ ᱢᱟ ᱟᱹᱰᱤ ᱨᱟᱹᱥᱠᱟᱹ ᱛᱟᱹᱠᱤᱱ᱾ ᱥᱮ ᱨᱟᱹᱥᱠᱟᱹ ᱨᱮᱭᱟᱜ ᱠᱟᱛᱷᱟ ᱦᱚᱸ ᱠᱟᱱᱟ, ᱤᱧᱟᱹᱜ ᱫᱚ ᱵᱟᱝ ᱩᱪᱷᱟᱹᱱ ᱞᱮᱱᱟ᱾ ᱮᱱᱦᱚᱸ ᱢᱚᱱᱮ ᱨᱮ ᱟᱸᱥ ᱱᱚᱝᱠᱟ ᱥᱮᱛᱮᱧᱮᱱ ᱛᱤᱧᱟᱹ ᱡᱮ ᱤᱧᱟᱹᱜ ᱦᱚᱸ ᱱᱟᱦᱟᱜ ᱡᱟᱦᱟᱸ ᱞᱮᱠᱟ ᱨᱮᱜᱮ ᱩᱪᱷᱟᱹᱱᱚᱜ ᱜᱮᱛᱤᱧᱟ᱾ ᱟᱨ ᱚᱱᱠᱟᱱ ᱟᱸᱥ ᱛᱮᱜᱮ ᱢᱚᱱᱮ ᱨᱮ ᱛᱤᱨᱯᱤᱛ ᱤᱧ ᱧᱟᱢ ᱠᱮᱫᱟ ᱟᱨ ᱢᱚᱱᱮ ᱢᱩᱨᱩᱠ ᱠᱟᱛᱮ ᱛᱟᱠ ᱢᱟᱪᱷᱟ ᱚᱞ ᱵᱮᱞ ᱨᱤᱧ ᱞᱟᱹᱜᱟᱹᱣ ᱯᱟᱲᱟᱣ ᱮᱱᱟ᱾ ᱛᱤᱱᱟᱹᱜ ᱫᱤᱱ ᱜᱟᱱ ᱛᱟᱭᱚᱢ ᱪᱚ ᱵᱟᱰᱟᱭᱮᱱᱟ ᱵᱟᱝᱢᱟ ᱥᱩᱱ ᱥᱮ ᱥᱩᱞᱤᱢᱮᱱᱟ ᱨᱮ ᱠᱷᱮᱨᱣᱟᱞ ᱟᱲᱟᱝ ᱟᱹᱠᱷᱨᱤᱧ ᱞᱟᱹᱜᱤᱫ ᱠᱚ ᱤᱫᱤᱭᱮᱫᱟ᱾ ᱟᱨ ᱚᱸᱰᱮ ᱫᱚ ᱵᱳᱭᱫᱚᱱᱟᱛᱷ ᱢᱩᱨᱢᱩ, ᱩᱱᱤ ᱠᱳᱨᱴ ᱨᱮᱱ ᱠᱟᱹᱢᱤᱭᱟᱹ, ᱮᱢᱟᱱ ᱢᱟ ᱦᱮᱸ ᱜᱮ, ᱵᱷᱚᱵᱚᱛᱳᱥ ᱥᱚᱨᱮᱱ ᱟᱨ ᱥᱟᱨᱚᱫᱟ ᱯᱨᱚᱥᱟᱫᱽ ᱠᱤᱥᱠᱩ ᱛᱟᱹᱠᱤᱱ ᱦᱚᱸᱠᱤᱱ ᱪᱟᱞᱟᱜᱼᱟ ᱵᱟᱝᱢᱟ᱾ ᱵᱟᱰᱟᱭ ᱠᱟᱛᱮ ᱵᱳᱨᱰᱤᱝ ᱠᱷᱚᱱ ᱜᱮ ᱟᱞᱮ ᱦᱚᱸ ᱢᱮᱞᱟ ᱧᱮᱞ ᱞᱮ ᱪᱟᱞᱟᱜᱼᱟ ᱢᱮᱱᱛᱮ ᱞᱮ ᱴᱷᱤᱠ ᱠᱮᱫᱟ᱾ ᱜᱩᱨᱩᱫᱟᱥ ᱫᱚ ᱵᱟᱝᱢᱟ ᱢᱤᱫ ᱵᱟᱨ ᱫᱷᱟᱣ ᱚᱱᱟ ᱢᱮᱞᱟ ᱫᱚᱭ ᱧᱮᱞ ᱟᱠᱟᱫᱟ, ᱚᱱᱟᱛᱮ ᱩᱱᱤᱭᱟᱜ ᱜᱚᱭᱚᱨ ᱛᱮᱜᱮ ᱞᱮ ᱥᱮᱱ ᱮᱱᱟ᱾ ᱟᱞᱮ ᱯᱮ ᱦᱚᱲ ᱫᱚ ᱵᱷᱚᱵᱚᱛᱳᱥ ᱥᱚᱨᱮᱱ ᱟᱨ ᱥᱟᱨᱚᱫᱟ ᱯᱨᱚᱥᱟᱫᱽ ᱠᱤᱥᱠᱩ ᱫᱚ ᱧᱮᱞ ᱜᱮ ᱵᱟᱝ ᱞᱮ ᱧᱮᱞ ᱟᱠᱟᱫ ᱠᱤᱱᱟ᱾ ᱚᱱᱟ ᱦᱚᱛᱮ ᱛᱮᱦᱚᱸ ᱟᱞᱮᱭᱟᱜ ᱥᱮᱱᱚᱜ ᱫᱚ᱾ ᱥᱩᱱ ᱴᱟᱺᱰᱤ ᱨᱮ ᱥᱮᱴᱮᱨᱚᱜ ᱫᱚ ᱧᱮᱧᱮᱞ ᱦᱚᱲ ᱠᱚ ᱮᱛᱟᱝ ᱜᱮᱠᱚ ᱵᱩᱡᱷᱟᱹᱣ ᱮᱱᱟ᱾ ᱮᱱᱮ ᱠᱚ ᱦᱮᱡ ᱵᱟᱲᱟᱜ ᱠᱟᱱᱟ᱾ ᱟᱞᱮ ᱫᱚ ᱦᱚᱲᱟᱜ ᱜᱮ ᱢᱤᱫ ᱪᱟ ᱫᱚᱠᱟᱱ ᱨᱮᱞᱮ ᱫᱩᱲᱩᱵ ᱮᱱᱟ᱾ ᱫᱚᱠᱟᱱ ᱨᱮᱱ ᱢᱟᱹᱞᱤᱠ ᱫᱚ ᱜᱩᱨᱩᱫᱟᱥ ᱨᱮᱱ ᱩᱯᱨᱩᱢᱤᱡ ᱠᱟᱱ ᱜᱮᱭᱟᱭ᱾ ᱠᱷᱟᱱ ᱪᱟ ᱧᱩ ᱧᱩ ᱛᱮᱭ ᱠᱩᱞᱤ ᱠᱮᱫᱮᱭᱟ, "ᱠᱷᱮᱨᱣᱟᱞ ᱟᱲᱟᱝ ᱯᱚᱛᱨᱤᱠᱟ ᱡᱟᱦᱟᱸᱭ ᱟᱹᱠᱷᱨᱤᱧ ᱛᱟᱨᱟ ᱮ ᱧᱮᱞ ᱟᱠᱟᱫ ᱠᱚ ᱠᱷᱟᱱ?" ᱫᱚᱠᱟᱱᱤ ᱫᱚ ᱯᱚᱪᱷᱤᱢ ᱥᱮᱫ ᱢᱩᱪᱟᱹᱫ ᱨᱮᱭᱟᱜ ᱢᱤᱫ ᱪᱟ ᱫᱚᱠᱟᱱ ᱨᱮᱭᱟᱜ ᱠᱟᱛᱷᱟᱭ ᱞᱟᱹᱭ ᱠᱮᱫᱟ᱾ ᱵᱟᱝᱢᱟ ᱚᱸᱰᱮ ᱜᱮᱠᱚ ᱟᱹᱠᱷᱨᱤᱧᱟ ᱢᱮᱱᱛᱮᱭ ᱟᱸᱡᱚᱢ ᱟᱠᱟᱫᱟ᱾ ᱟᱫᱚ ᱚᱱᱟᱴᱟᱜ ᱪᱟ ᱫᱚᱠᱟᱱ ᱞᱮ ᱪᱟᱞᱟᱣ ᱮᱱᱟ᱾ ᱦᱮᱸ, ᱚᱸᱰᱮ ᱜᱮ ᱠᱷᱮᱨᱣᱟᱞ ᱟᱲᱟᱝ ᱠᱚ ᱟᱹᱜᱩ ᱟᱠᱟᱫᱟ ᱟᱨ ᱚᱱᱟ ᱨᱮᱭᱟᱜ ᱥᱮᱨᱮᱧ ᱜᱮ ᱠᱚ ᱡᱷᱟᱞᱟᱣ ᱵᱟᱲᱟᱭᱮᱫᱟ ᱵᱩᱫᱤᱭᱟᱹ ᱛᱟᱠᱚ᱾ ᱥᱟᱨᱚᱫᱟ ᱯᱨᱚᱥᱟᱫᱽ ᱠᱤᱥᱠᱩ ᱠᱷᱟᱱ ᱟᱸᱡᱚᱢᱮᱫ ᱛᱟᱠᱚᱣᱟᱭ, ᱴᱷᱤᱠ ᱞᱮᱠᱟ ᱠᱚ ᱥᱮᱨᱮᱧ ᱫᱟᱲᱮᱭᱟᱜ ᱠᱟᱱᱟ ᱥᱮ ᱵᱟᱝ᱾ ᱜᱩᱨᱩᱫᱟᱥ ᱫᱚ ᱩᱱᱠᱩ ᱡᱚᱛᱚ ᱠᱚᱜᱮᱭ ᱩᱨᱩᱢ ᱠᱚᱣᱟ ᱟᱨ ᱟᱡ ᱦᱚᱸᱠᱚ ᱩᱨᱩᱢᱮᱭᱟ᱾ ᱩᱱ ᱦᱚᱸ ᱵᱟᱝᱢᱟ ᱵᱷᱚᱵᱚᱛᱳᱥ ᱵᱟᱹᱵᱩ ᱫᱚ ᱟᱹᱣᱨᱤᱭ ᱥᱮᱴᱮᱨᱚᱜᱼᱟ᱾ ᱜᱩᱨᱩᱫᱟᱥ ᱫᱚ ᱥᱟᱨᱚᱫᱟ ᱵᱟᱹᱵᱩ ᱜᱮᱭ ᱩᱫᱩᱜ ᱟᱫ ᱞᱮᱭᱟ᱾ ᱧᱮᱞ ᱠᱮᱫᱮᱭᱟᱞᱮ᱾ ᱥᱟᱹᱨᱤᱜᱮ, ᱨᱩᱥᱤᱠᱟ ᱦᱚᱲ ᱞᱮᱠᱟ ᱜᱮᱭ ᱧᱮᱞᱚᱜ ᱠᱟᱱᱟ᱾ ᱮᱥᱮᱞ ᱩᱥᱩᱞ ᱠᱚᱲᱟ ᱠᱟᱱᱟᱭ᱾ ᱫᱷᱩᱛᱤ ᱟᱨ ᱯᱟᱧᱡᱟᱵᱤᱭ ᱦᱚᱨᱚᱜ ᱟᱠᱟᱫᱟ ᱟᱨ ᱛᱟᱨᱮᱱ ᱨᱮ ᱯᱤᱪᱷᱩᱲᱤᱭ ᱞᱟᱫᱮ ᱟᱠᱟᱫᱟ᱾ ᱩᱱᱤ ᱧᱮᱞ ᱠᱟᱛᱮ ᱟᱡ ᱥᱟᱶ ᱨᱚᱲ ᱫᱚ ᱵᱟᱝᱞᱮ ᱥᱟᱦᱚᱥ ᱞᱮᱫ ᱨᱮᱦᱚᱸ ᱢᱚᱱ ᱫᱚ ᱛᱤᱨᱯᱤᱫ ᱩᱛᱟᱹᱨᱮᱱ ᱛᱟᱞᱮᱭᱟ᱾ ᱱᱟᱥᱮᱱᱟᱜ ᱧᱩᱦᱩᱢ ᱥᱟᱶ ᱥᱟᱶᱛᱮ ᱵᱷᱚᱵᱚᱛᱳᱥ ᱵᱟᱹᱵᱩ ᱦᱚᱸᱭ ᱥᱮᱴᱮᱨᱮᱱᱟ᱾ ᱩᱱᱤ ᱧᱮᱞ ᱧᱟᱢᱮ ᱞᱟᱹᱜᱤᱫ ᱟᱞᱮ ᱫᱚ ᱵᱷᱤᱲ ᱥᱮᱫ ᱞᱮ ᱠᱚᱭᱚᱜ ᱮᱫᱟ᱾ ᱩᱱ ᱛᱮᱫᱚ ᱵᱷᱤᱲ ᱦᱚᱸ ᱵᱟᱹᱲᱛᱤ ᱟᱠᱟᱱᱟ᱾ ᱩᱱᱤ ᱢᱟ ᱟᱞᱮ ᱥᱩᱨ ᱨᱮᱜᱮ ᱛᱤᱸᱜᱩ ᱠᱟᱛᱮ ᱥᱟᱨᱚᱫᱟ ᱵᱟᱹᱵᱩ ᱥᱟᱶ ᱮ ᱜᱟᱞᱢᱟᱨᱟᱣᱮᱫ᱾ ᱛᱤᱱᱨᱮ ᱚᱠᱟ ᱜᱟᱹᱰᱤ ᱛᱮᱪᱚᱭ ᱦᱮᱡ ᱟᱠᱟᱱᱟ ᱢᱮᱱᱛᱮᱭ ᱠᱩᱞᱤᱭᱮ ᱠᱟᱱᱟ᱾ ᱜᱩᱨᱩᱫᱟᱥ ᱫᱚ ᱵᱷᱚᱵᱚᱛᱳᱥ ᱵᱟᱹᱵᱩ ᱠᱟᱱᱟᱭ ᱢᱮᱱᱛᱮᱭ ᱩᱫᱩᱜ ᱟᱫ ᱞᱮᱭᱟ᱾ ᱤᱧ ᱫᱚ ᱧᱮᱞ ᱠᱟᱛᱮ ᱱᱩᱭ ᱜᱮ ᱵᱷᱚᱵᱚᱛᱳᱥ ᱵᱟᱹᱵᱩ ᱠᱟᱱᱟᱭ ᱢᱮᱱᱛᱮ ᱯᱟᱹᱛᱭᱟᱹᱣ ᱟᱡᱷᱟᱴ ᱜᱤᱧ ᱟᱹᱭᱠᱟᱹᱣ ᱠᱮᱫᱟ᱾ ᱜᱩᱨᱩᱫᱟᱥ ᱴᱷᱮᱱ ᱜᱮ ᱵᱷᱚᱵᱚᱛᱳᱥ ᱵᱟᱹᱵᱩᱣᱟᱜ ᱧᱩᱛᱩᱢ ᱟᱸᱡᱚᱢ ᱦᱤᱞᱳᱜ ᱤᱧᱟᱹᱜ ᱢᱚᱱ ᱢᱮᱫ ᱛᱮ ᱡᱟᱦᱟᱸᱭᱴᱟᱜ ᱵᱷᱚᱵᱚᱛᱳᱥ ᱵᱟᱹᱵᱩᱣᱟᱜ ᱵᱷᱚᱵᱚᱛᱳᱥ ᱵᱟᱹᱵᱩᱧ ᱧᱮᱞ ᱞᱮᱫᱮ, ᱦᱚᱲᱢᱚ ᱢᱮᱫ ᱛᱮ ᱧᱮᱞ ᱨᱮ ᱩᱱᱤ ᱛᱩᱞᱩᱡ ᱢᱟ ᱚᱠᱟ ᱴᱷᱮᱱ ᱦᱚᱸ ᱵᱟᱝ ᱢᱤᱞᱚᱜ ᱠᱟᱱᱟ᱾ ᱮᱱᱛᱮ ᱱᱩᱭ ᱢᱟ ᱟᱞᱮ ᱟᱛᱳ ᱨᱮᱱ ᱦᱚᱲ ᱠᱚ ᱞᱮᱠᱟᱜᱮ ᱧᱮᱞᱛᱮ᱾ ᱦᱮᱸᱫᱮ ᱦᱚᱸᱭ ᱦᱮᱸᱫᱮ ᱜᱮᱭᱟ᱾ ᱦᱚᱨᱚᱜ ᱨᱮᱢᱟ ᱢᱚᱴᱟ ᱫᱷᱩᱛᱤ, ᱢᱚᱴᱟ ᱡᱟᱢᱟ, ᱪᱟᱴᱠᱤ ᱡᱩᱛᱟᱹ ᱡᱟᱸᱜᱟ ᱨᱮ ᱛᱟᱭ᱾ ᱩᱨᱩᱢ ᱩᱨᱩᱢ ᱜᱮ ᱚᱠᱟᱨᱮ ᱧᱮᱞ ᱟᱠᱟᱫᱮ ᱞᱮᱠᱟ ᱢᱚᱱᱮ ᱦᱩᱭᱩᱜ ᱠᱟᱱᱟ᱾ ᱢᱟᱥᱮ ᱵᱷᱟᱞᱟ ᱱᱩᱭ ᱜᱮ ᱩᱱᱟᱹᱜ ᱮ ᱯᱟᱥ ᱟᱠᱟᱫᱟ? ᱠᱷᱟᱸᱫᱽᱨᱤ ᱚᱱᱛᱚᱨ ᱠᱷᱚᱱᱤᱧ ᱡᱚᱦᱟᱨ ᱟᱫᱮᱭᱟ᱾ ᱨᱚᱲ ᱨᱮᱭᱟᱜ ᱥᱟᱦᱚᱥ ᱫᱚ ᱵᱟᱝ ᱜᱮ ᱦᱩᱭ ᱞᱮᱱᱟ᱾ ᱢᱤᱫ ᱜᱷᱟᱹᱲᱤ ᱛᱟᱭᱚᱢ ᱡᱚᱛᱚ ᱠᱚᱛᱮ ᱫᱟᱬᱟ ᱫᱟᱬᱟ ᱛᱮ ᱥᱮᱨᱮᱧ ᱥᱮᱨᱮᱧ ᱛᱮ ᱠᱷᱮᱨᱣᱟᱞ ᱟᱲᱟᱝ ᱟᱹᱠᱷᱨᱤᱧ ᱠᱚ ᱮᱦᱚᱵ ᱠᱮᱫᱟ᱾ ᱟᱞᱮ ᱦᱚᱸ ᱩᱱᱠᱩ ᱛᱟᱭᱚᱢ ᱛᱟᱭᱚᱢ ᱛᱮᱞᱮ ᱟᱹᱪᱩᱨ ᱵᱟᱲᱟᱭᱮᱱᱟ᱾ ᱤᱱᱟᱹ ᱜᱮ ᱵᱷᱚᱵᱚᱛᱳᱥ ᱵᱟᱹᱵᱩ ᱥᱟᱶ ᱤᱧᱟᱹᱜ ᱯᱳᱭᱞᱳ ᱧᱮᱯᱮᱞ ᱫᱚ᱾ ᱛᱚᱵᱮ ᱩᱯᱨᱩᱢ ᱫᱚ ᱵᱟᱝ ᱢᱮᱱ ᱜᱟᱱᱚᱜᱼᱟ᱾ ᱤᱱᱟᱹ ᱫᱷᱟᱣ ᱥᱩᱱ ᱢᱮᱞᱟ ᱨᱮ ᱩᱯᱨᱩᱢ ᱫᱚ ᱵᱟᱝ ᱦᱩᱭ ᱞᱮᱱ ᱛᱟᱹᱞᱤᱧ ᱨᱮᱦᱚᱸ, ᱟᱡ ᱫᱩᱧ ᱩᱨᱩᱢ ᱠᱟᱫᱮᱭᱟ᱾ ᱟᱨ ᱟᱡ ᱞᱟᱹᱭᱛᱮ ᱟᱹᱰᱤᱜᱟᱱ ᱵᱟᱰᱟᱭ ᱨᱮᱭᱟᱜ ᱛᱮᱛᱟᱝ ᱢᱚᱱᱮᱨᱮ ᱥᱟᱨᱥᱟᱣ ᱟᱹᱫᱤᱧᱟ᱾ ᱡᱟᱦᱟᱸ ᱠᱚ ᱛᱚᱞᱟᱥ ᱠᱟᱛᱮ ᱵᱟᱰᱟᱭᱮᱱ, ᱚᱱᱟ ᱠᱚᱫᱚ ᱢᱟᱱᱚᱛᱟᱱ ᱵᱷᱚᱵᱚᱛᱳᱥ ᱥᱚᱨᱮᱱ ᱫᱚ ᱠᱟᱛᱷᱟᱭ ᱨᱟᱭᱯᱩᱨ ᱛᱷᱟᱱᱟ ᱡᱟᱞᱡᱩᱲᱤᱭᱟᱹ ᱟᱛᱳ ᱨᱮᱱ ᱠᱟᱱᱟᱭ᱾ ᱯᱳᱥᱴ ᱚᱯᱷᱤᱥ ᱫᱚ ᱯᱟᱭᱨᱟᱜᱩᱲᱤ᱾ ᱚᱞ ᱯᱟᱲᱦᱟᱣ ᱨᱮᱭᱟᱜ ᱮᱛᱚᱦᱚᱵ ᱛᱟᱭᱚᱢ ᱫᱚ ᱢᱟᱢᱟ ᱚᱲᱟᱜ, ᱟᱛᱳ ᱫᱚ ᱦᱩᱭᱩᱜ ᱠᱟᱱᱟ ᱛᱟᱞᱜᱚᱲᱟ, ᱨᱟᱱᱤᱵᱟᱸᱫᱷ ᱛᱷᱟᱱᱟ ᱠᱷᱚᱱ᱾ ᱨᱟᱱᱤᱵᱟᱸᱫᱷ ᱯᱨᱟᱭᱢᱟᱨᱤ ᱥᱠᱩᱞ ᱠᱷᱚᱱ ᱯᱟᱥ ᱠᱟᱛᱮ ᱵᱟᱸᱠᱩᱲᱟ ᱠᱚᱞᱮᱡᱤᱭᱮᱴ ᱥᱠᱩᱞ ᱠᱷᱚᱱ ᱢᱮᱴᱨᱤᱠ ᱟᱨ ᱵᱟᱸᱠᱩᱲᱟ ᱠᱷᱨᱤᱥᱴᱟᱱ ᱠᱚᱞᱮᱡᱽ ᱠᱷᱚᱱ ᱰᱤᱥᱴᱤᱝᱥᱚᱱ ᱟᱛᱮᱫ ᱵᱤᱮ ᱯᱟᱥ ᱟᱠᱟᱫᱟᱭ᱾ ᱯᱟᱲᱦᱟᱣ ᱛᱮᱫᱚ ᱟᱹᱰᱤ ᱡᱟᱸᱫᱽᱨᱮᱞ ᱜᱤᱫᱽᱨᱟᱹᱭ ᱛᱟᱦᱮᱸ ᱠᱟᱱᱟ᱾ ᱱᱟᱛᱮ ᱯᱟᱲᱦᱟᱜ ᱜᱟᱛᱮ ᱠᱚᱦᱚᱸ ᱟᱹᱰᱤ ᱠᱚ ᱠᱩᱥᱤᱭᱟᱭ ᱠᱟᱱ ᱛᱟᱦᱮᱸᱫ᱾ ᱟᱹᱰᱤ ᱵᱷᱟᱜᱮ ᱥᱟᱡᱮᱥᱚᱱ ᱥᱮ ᱠᱩᱠᱞᱤ ᱠᱚᱭ ᱵᱟᱪᱷᱟᱣ ᱫᱟᱲᱮᱭᱟᱜ ᱦᱚᱛᱮᱛᱮ ᱜᱟᱛᱮ ᱠᱚᱴᱷᱮᱱ ᱟᱹᱰᱤ ᱠᱚᱫᱚᱨ ᱛᱟᱦᱮᱸ ᱠᱟᱱ ᱛᱟᱭᱟ᱾ ᱵᱷᱟᱜᱮ ᱚᱠᱚᱡ ᱛᱮ ᱵᱤᱮ ᱯᱟᱥ ᱠᱮᱫ ᱠᱷᱟᱱᱮ ᱟᱨᱦᱚᱸ ᱯᱟᱲᱦᱟᱜ ᱨᱮᱭᱟᱜ ᱡᱷᱩᱸᱠ ᱫᱚ ᱵᱟᱹᱲᱛᱤᱭᱮᱱ ᱛᱟᱭᱟ᱾ ᱢᱮᱱᱠᱷᱟᱱ ᱠᱷᱚᱨᱚᱪ ᱠᱷᱚᱨᱪᱟ ᱥᱮᱫ ᱛᱮ ᱥᱚᱝᱥᱟᱨ ᱨᱮᱭᱟᱜ ᱦᱟᱞᱚᱛ ᱫᱚ ᱵᱟᱝ ᱵᱮᱥ ᱛᱟᱦᱮᱸ ᱠᱟᱱ ᱛᱟᱠᱚᱣᱟ᱾ ᱮᱱᱦᱚᱸ ᱯᱟᱲᱦᱟᱜ ᱢᱮᱱ ᱠᱟᱛᱮ ᱜᱮ ᱠᱳᱞᱠᱟᱛᱟ ᱛᱮᱭ ᱪᱟᱞᱟᱣ ᱮᱱᱟ᱾ ᱚᱸᱰᱮ ᱠᱷᱚᱱ ᱜᱮ MA, LLB ᱯᱟᱥ ᱠᱮᱫᱟ᱾ ᱤᱱᱟᱹ ᱠᱟᱛᱮ ᱪᱟᱹᱠᱨᱤ ᱨᱮᱭᱟᱜ ᱢᱚᱱᱮ ᱫᱚ ᱵᱟᱝ ᱛᱟᱦᱮᱸ ᱠᱟᱱ ᱛᱟᱭ ᱨᱮᱦᱚᱸ, ᱵᱚᱭᱦᱟ ᱛᱮᱫ ᱫᱷᱤᱨᱮᱱᱫᱨᱚᱱᱟᱛᱷ ᱥᱚᱨᱮᱱ ᱯᱟᱲᱦᱟᱣ ᱠᱷᱚᱨᱚᱪ ᱠᱚ ᱩᱭᱦᱟᱹᱨ ᱠᱟᱛᱮ ᱢᱩᱴᱷᱮ ᱛᱮᱜᱮ ᱪᱟᱹᱠᱨᱤ ᱨᱮᱭ ᱵᱚᱞᱚᱭᱮᱱᱟ᱾ ᱯᱨᱤᱵᱷᱮᱱᱴᱤᱵᱷ ᱚᱯᱷᱤᱥᱟᱨ ᱞᱮᱠᱟᱛᱮ ᱠᱳᱞᱠᱟᱛᱟ ᱨᱮᱜᱮ ᱥᱤ ᱠᱟᱥᱴᱚᱢ ᱨᱮᱭ ᱡᱚᱭᱮᱱ ᱠᱮᱫᱟ᱾ ᱠᱟᱹᱢᱤ ᱨᱮᱭᱟᱜ ᱨᱚᱠᱚᱢ ᱥᱚᱠᱚᱢ ᱟᱨ ᱡᱟᱦᱟᱸᱭ ᱠᱚ ᱥᱟᱶ ᱠᱟᱹᱢᱤ ᱦᱩᱭᱩᱜ, ᱩᱱᱠᱩᱣᱟᱜ ᱢᱮᱞᱟ ᱢᱮᱥᱟ ᱠᱚ ᱧᱮᱞ ᱵᱟᱲᱟ ᱥᱮ ᱟᱹᱭᱠᱟᱹᱣ ᱵᱟᱲᱟ ᱠᱟᱛᱮ ᱢᱚᱱᱮ ᱛᱟᱭ ᱨᱮ ᱛᱤᱨᱯᱤᱫ ᱫᱚ ᱵᱟᱝ ᱜᱮᱭ ᱧᱟᱢ ᱞᱮᱫᱟ᱾ ᱠᱷᱟᱱ ᱟᱹᱰᱤ ᱫᱤᱱ ᱫᱚ ᱚᱱᱟ ᱪᱟᱹᱠᱨᱤ ᱨᱮ ᱵᱟᱭ ᱛᱟᱦᱮᱸ ᱞᱮᱱᱟ᱾ ᱵᱟᱹᱜᱤ ᱠᱮᱫ ᱛᱮᱭ ᱵᱟᱸᱠᱩᱲᱟ ᱵᱟᱨ ᱮᱥᱳᱥᱤᱭᱮᱥᱚᱱ ᱨᱮ ᱧᱩᱛᱩᱢ ᱚᱞ ᱦᱚᱪᱚ ᱠᱟᱛᱮ ᱢᱤᱫ ᱥᱤᱱᱤᱭᱟᱨ ᱮᱰᱵᱷᱳᱠᱮᱴ ᱩᱢᱩᱞ ᱨᱮ ᱛᱟᱦᱮᱸ ᱠᱟᱛᱮ ᱠᱳᱨᱴ ᱨᱮ ᱟᱹᱱ ᱨᱮᱭᱟᱜ ᱞᱟᱲᱪᱟᱲ ᱮ ᱮᱦᱚᱵ ᱠᱮᱫᱟ᱾ ᱤᱱᱟᱹ ᱡᱚᱠᱷᱮᱡ ᱜᱮ ᱠᱷᱮᱨᱣᱟᱞ ᱟᱲᱟᱝ ᱯᱚᱛᱨᱤᱠᱟ ᱵᱟᱸᱠᱩᱲᱟ ᱵᱟᱡᱟᱨ ᱠᱷᱚᱱ ᱩᱪᱷᱟᱹᱱ ᱨᱮᱭᱟᱜ ᱮ ᱢᱚᱱᱥᱩᱵᱟᱹ ᱞᱮᱫᱟ᱾ ᱚᱱᱟ ᱥᱟᱹᱨᱤ ᱦᱚᱪᱚᱭ ᱞᱟᱹᱜᱤᱫ ᱜᱟᱛᱮ ᱠᱚ ᱢᱩᱫᱽ ᱨᱮᱱ ᱜᱮ ᱠᱚᱵᱤ ᱥᱟᱨᱚᱫᱟ ᱯᱨᱚᱥᱟᱫᱽ ᱠᱤᱥᱠᱩ, ᱚᱱᱚᱞᱤᱭᱟᱹ ᱚᱵᱤᱱᱟᱥ ᱥᱚᱨᱮᱱ, ᱜᱳᱯᱤᱱᱟᱛᱷ ᱥᱚᱨᱮᱱ ᱮᱢᱟᱱ ᱠᱚ ᱟᱛᱮ ᱯᱚᱛᱨᱤᱠᱟ ᱩᱪᱷᱟᱹᱱ ᱞᱟᱹᱭᱛᱮ ᱜᱟᱞᱢᱟᱨᱟᱣ ᱨᱮᱭᱟᱜ ᱮ ᱵᱚᱱᱫᱮᱡ ᱠᱮᱫᱟ᱾ ᱟᱡ ᱫᱚ ᱥᱟᱥᱟᱯᱲᱟᱣᱤᱡ ᱟᱨ ᱥᱟᱨᱚᱫᱟ ᱯᱨᱚᱥᱟᱫᱽ ᱠᱤᱥᱠᱩ ᱫᱚ ᱜᱚᱲᱚ ᱥᱟᱥᱟᱯᱲᱟᱣᱤᱡ ᱞᱮᱠᱟᱛᱮᱠᱤᱱ ᱠᱟᱹᱢᱤᱭᱟ ᱢᱮᱱᱛᱮ ᱜᱚᱴᱟ ᱦᱩᱭᱮᱱᱟ᱾ ᱚᱱᱠᱟ ᱠᱟᱛᱮ ᱠᱷᱮᱨᱣᱟᱞ ᱟᱲᱟᱝ ᱯᱚᱛᱨᱤᱠᱟ ᱩᱪᱷᱟᱹᱱ ᱮᱱᱟ᱾ ᱵᱷᱚᱵᱚᱛᱳᱥ ᱵᱟᱹᱵᱩ ᱫᱚ ᱚᱱᱚᱞᱤᱭᱟᱹ, ᱚᱱᱚᱬᱦᱤᱭᱟᱹ ᱠᱚᱴᱷᱮᱱ ᱚᱞ ᱠᱚ ᱧᱟᱢ ᱞᱟᱹᱭᱛᱮ ᱫᱤᱜᱟᱹ ᱫᱤᱜᱤ ᱥᱮᱫ ᱨᱮᱱ ᱠᱚᱴᱷᱮᱱ ᱡᱳᱜᱟᱡᱳᱜᱽ ᱮ ᱮᱦᱚᱵ ᱠᱮᱫᱟ᱾ ᱜᱚᱲᱚ ᱥᱚᱯᱚᱦᱚᱫ ᱠᱟᱹᱣᱰᱤ ᱞᱟᱹᱜᱤᱫ ᱦᱚᱸ ᱟᱡ ᱜᱮᱭ ᱠᱩᱨᱩᱢᱩᱴᱩ ᱟᱠᱟᱫᱟ᱾ ᱯᱚᱛᱨᱤᱠᱟ ᱨᱮᱭᱟᱜ ᱥᱟᱥᱟᱯᱲᱟᱣ ᱠᱟᱛᱷᱟ ᱢᱟ ᱟᱭᱟᱜ ᱜᱮ ᱚᱞ ᱦᱩᱭᱩᱜ ᱛᱟᱭ᱾ ᱯᱨᱮᱥ ᱨᱮ ᱯᱨᱩᱯᱷ ᱧᱮᱞ ᱨᱮᱦᱚᱸ ᱟᱡ ᱜᱮ᱾ ᱱᱚᱝᱠᱟ ᱠᱟᱛᱮ 7 ᱪᱟᱸᱫᱚ ᱜᱟᱱ ᱯᱚᱛᱨᱤᱠᱟ ᱪᱟᱞᱟᱣ ᱮᱱᱟ᱾ ᱵᱷᱚᱵᱚᱛᱳᱥ ᱵᱟᱹᱵᱩ ᱫᱚ ᱟᱨᱦᱚᱸ ᱪᱟᱹᱠᱨᱤ ᱨᱮᱭ ᱵᱚᱞᱚᱭᱮᱱᱟ᱾ ᱤᱱᱟᱹ ᱫᱷᱟᱣ ᱫᱚ ᱯᱚᱪᱷᱤᱢ ᱵᱟᱝᱞᱟ ᱥᱚᱨᱠᱟᱨ ᱨᱮᱱ ᱛᱚᱛᱛᱷᱚ ᱟᱫᱷᱤᱠᱟᱨᱤᱠ ᱞᱮᱠᱟᱛᱮᱭ ᱵᱟᱦᱟᱞ ᱮᱱᱟ᱾ 4-5 ᱥᱮᱨᱢᱟ ᱜᱟᱱ ᱵᱤᱨᱵᱷᱩᱢ ᱟᱨ ᱢᱟᱞᱫᱟ ᱡᱮᱞᱟ ᱠᱚᱨᱮᱭ ᱪᱟᱹᱠᱨᱤ ᱵᱟᱲᱟ ᱠᱮᱫᱟ᱾ ᱤᱱᱟᱹ ᱫᱷᱟᱣ ᱦᱚᱸ ᱪᱟᱹᱠᱨᱤ ᱨᱮ ᱢᱚᱱᱮ ᱵᱟᱝ ᱜᱟᱹᱫᱷᱭᱟᱹᱣ ᱞᱮᱱ ᱛᱟᱭᱟ᱾ ᱠᱷᱟᱱ ᱪᱟᱹᱠᱨᱤ ᱵᱟᱹᱜᱤ ᱠᱟᱛᱮ ᱟᱨᱦᱚᱸ ᱵᱟᱸᱠᱩᱲᱟ ᱠᱳᱨᱴ ᱨᱮᱜᱮ ᱟᱹᱱ ᱨᱮᱭᱟᱜ ᱠᱟᱨᱵᱟᱨ ᱨᱮᱭ ᱞᱟᱹᱜᱤᱭᱟᱹ ᱯᱟᱲᱟᱣ ᱮᱱᱟ᱾ ᱤᱱᱟᱹ ᱫᱷᱟᱣ ᱫᱚ ᱟᱹᱰᱤ ᱜᱮ ᱢᱚᱱᱮ ᱢᱩᱨᱩᱠ ᱠᱟᱛᱮ ᱟᱹᱱ ᱞᱟᱲᱪᱟᱲ ᱠᱟᱹᱢᱤ ᱨᱮᱭ ᱫᱷᱩᱨᱟᱹᱣ ᱮᱱᱟ᱾ ᱥᱩᱨ ᱫᱤᱱ ᱛᱮᱜᱮ ᱮᱰᱵᱷᱳᱠᱮᱴ ᱞᱮᱠᱟᱛᱮ ᱧᱩᱛᱩᱢ ᱦᱚᱸ ᱯᱟᱥᱱᱟᱣ ᱮᱱ ᱛᱟᱭᱟ ᱦᱚᱲ ᱠᱚᱴᱷᱮᱱ᱾ ᱮᱰᱵᱷᱳᱠᱮᱴ ᱞᱮᱠᱟᱛᱮ ᱠᱟᱹᱢᱤ ᱡᱟᱠᱟᱣ ᱡᱟᱠᱟᱣ ᱛᱮᱜᱮ ᱵᱷᱳᱴ ᱥᱮᱴᱮᱨᱮᱱᱟ᱾ ᱵᱷᱳᱴ ᱫᱚ 1967 ᱟᱨ 1969 ᱩᱛᱟᱹᱦᱩᱞᱤ ᱵᱟᱨ ᱥᱮᱨᱢᱟ ᱦᱩᱭ ᱞᱮᱱᱟ᱾ ᱵᱟᱱᱟᱨ ᱫᱷᱟᱣ ᱜᱮ ᱵᱷᱚᱵᱚᱛᱳᱥ ᱵᱟᱹᱵᱩ ᱫᱚᱭ ᱛᱤᱸᱜᱩ ᱞᱮᱱᱟ, ᱵᱟᱱᱟᱨ ᱫᱷᱟᱣ ᱜᱮᱭ ᱡᱤᱛᱟᱹᱣ ᱞᱮᱱᱟ᱾ ᱵᱟᱱᱟᱨ ᱫᱷᱟᱣ ᱜᱮ ᱢᱚᱱᱛᱨᱤ ᱞᱮᱫᱮᱭᱟᱠᱚ, ᱵᱤᱨ ᱢᱚᱱᱛᱨᱤ ᱥᱮ ᱵᱚᱱ ᱢᱚᱱᱛᱨᱤ᱾ ᱦᱮᱸ, ᱫᱚᱞ ᱫᱚ ᱛᱟᱦᱮᱸ ᱠᱟᱱ ᱛᱟᱭᱟ ᱵᱟᱝᱞᱟ ᱠᱚᱝᱜᱨᱮᱥ᱾ ᱵᱚᱱ ᱢᱚᱱᱛᱨᱤ ᱞᱮᱠᱟᱛᱮ ᱵᱤᱨ ᱨᱮᱭᱟᱜ ᱦᱟᱥᱟ ᱠᱚ ᱞᱟᱹᱭᱛᱮ ᱟᱨ ᱫᱟᱨᱮ ᱨᱚᱦᱚᱭ ᱨᱮᱭᱟᱜ ᱞᱟᱹᱠᱛᱤ, ᱨᱚᱦᱚᱭ ᱨᱮᱭᱟᱜ, ᱡᱚᱛᱚᱱ ᱨᱮᱭᱟᱜ ᱵᱷᱟᱶᱚᱨ ᱮᱢᱚᱱ ᱠᱚ ᱟᱭᱢᱟ ᱦᱚᱲ ᱠᱚ ᱴᱷᱮᱱ ᱥᱚᱞᱟ ᱯᱚᱨᱟᱢᱮᱥ ᱮ ᱮᱢ ᱵᱟᱲᱟ ᱟᱫ ᱠᱚ ᱛᱟᱦᱮᱸ ᱠᱟᱱᱟ᱾ ᱛᱟᱭᱚᱢ ᱫᱤᱱ ᱨᱮ ᱚᱱᱟ ᱨᱮᱭᱟᱜ ᱚᱨᱡᱚ ᱠᱚ ᱧᱟᱢ ᱵᱟᱲᱟ ᱟᱠᱟᱫ ᱜᱮᱭᱟ᱾ ᱵᱟᱝᱢᱟ ᱥᱚᱨᱠᱟᱨᱟᱜ ᱢᱮᱭᱟᱫ ᱯᱩᱨᱟᱹᱣ ᱛᱟᱭᱚᱢ ᱫᱚ ᱟᱨᱦᱚᱸ ᱮᱰᱵᱷᱳᱠᱮᱴ ᱞᱮᱠᱟᱛᱮ ᱠᱳᱨᱴ ᱨᱮᱭ ᱠᱟᱹᱢᱤ ᱟᱠᱟᱫᱟ᱾ ᱩᱱᱫᱚ ᱵᱟᱸᱠᱩᱲᱟ ᱥᱚᱢᱢᱤᱞᱚᱱᱤ ᱠᱚᱞᱮᱡᱽ ᱥᱟᱱᱫᱚ ᱵᱤᱵᱷᱟᱜᱽ ᱨᱮ ᱯᱟᱨᱴ ᱴᱟᱭᱤᱢ ᱞᱮᱠᱪᱟᱨᱟᱨ ᱞᱮᱠᱟ ᱛᱮᱦᱚᱸᱭ ᱛᱟᱦᱮᱸ ᱞᱮᱱᱟ᱾ ᱢᱩᱪᱟᱹᱫ ᱥᱮᱫ ᱫᱚ ᱠᱳᱨᱴ ᱨᱮ APP ᱦᱚᱸᱭ ᱦᱩᱭ ᱞᱮᱱ᱾ ᱵᱷᱚᱵᱚᱛᱳᱥ ᱵᱟᱹᱵᱩ ᱥᱟᱶ ᱧᱮᱯᱮᱞ ᱧᱟᱯᱟᱢ ᱫᱚ ᱛᱟᱞᱟᱨᱮ ᱟᱹᱰᱤ ᱫᱤᱱ ᱵᱟᱝ ᱦᱩᱭ ᱟᱠᱟᱱ ᱛᱟᱦᱮᱸᱫ᱾ ᱵᱟᱛᱟᱨ ᱫᱚ ᱵᱟᱸᱠᱩᱲᱟ ᱡᱮᱞᱟ ᱟᱹᱫᱤᱵᱟᱹᱥᱤ ᱢᱚᱦᱟᱥᱚᱵᱷᱟ ᱨᱮᱭᱟᱜ ᱢᱤᱴᱤᱝ ᱫᱚ ᱦᱩᱭ ᱞᱮᱱ ᱛᱟᱦᱮᱸᱫ᱾ ᱧᱤᱫᱟᱹ ᱫᱚ ᱵᱷᱚᱵᱚᱛᱳᱥ ᱵᱟᱹᱵᱩ, ᱥᱟᱨᱚᱫᱟ ᱵᱟᱹᱵᱩ ᱥᱟᱞᱟᱜ ᱟᱨᱦᱚᱸ ᱚᱠᱚᱭ ᱠᱚᱪᱚᱝ ᱢᱤᱫ ᱵᱟᱨ ᱦᱚᱲ ᱢᱤᱫ ᱴᱷᱮᱱ ᱞᱮ ᱛᱟᱦᱮᱸᱭᱮᱱᱟ᱾ ᱚᱱᱟ ᱫᱚ ᱢᱚᱥᱟᱱᱡᱷᱟᱲ ᱦᱟᱭ ᱥᱠᱩᱞ᱾ ᱩᱱ ᱨᱮᱫᱚ ᱟᱹᱰᱤ ᱞᱮᱠᱟᱱ ᱜᱟᱞᱢᱟᱨᱟᱣ ᱛᱟᱞᱟᱛᱮ ᱩᱯᱨᱩᱢ ᱫᱚ ᱜᱟᱹᱦᱤᱨ ᱧᱚᱜ ᱞᱮᱱᱟ᱾ ᱤᱱᱟᱹ ᱡᱚᱠᱷᱮᱡ ᱫᱚ ᱟᱹᱰᱤ ᱥᱮᱨᱢᱟ ᱜᱮ ᱠᱟᱛᱷᱟᱭ ᱵᱷᱚᱵᱚᱛᱳᱥ ᱵᱟᱹᱵᱩ ᱟᱹᱫᱤᱵᱟᱹᱥᱤ ᱢᱚᱦᱟᱥᱚᱵᱷᱟ ᱨᱮᱱ ᱥᱚᱵᱷᱟᱯᱚᱛᱤᱭ ᱛᱟᱦᱮᱸ ᱵᱟᱲᱟ ᱟᱠᱟᱱᱟ᱾ ᱚᱱᱟ ᱛᱮᱜᱮ ᱡᱟᱹᱱᱤᱡ ᱤᱱᱟᱹ ᱵᱤᱫᱟᱹᱞ ᱢᱚᱦᱟᱥᱚᱵᱷᱟ ᱨᱮᱭᱟᱜ ᱢᱤᱴᱤᱝ ᱨᱮᱫᱚ ᱵᱟᱝ ᱥᱮᱱ ᱠᱟᱛᱮᱫ ᱵᱟᱹᱧ ᱛᱟᱦᱮᱸ ᱫᱟᱲᱮᱭᱟᱜ ᱛᱟᱦᱮᱸᱫ᱾ ᱩᱱᱠᱩ ᱨᱮᱜᱮ ᱩᱯᱨᱩᱢ ᱫᱚ ᱜᱟᱹᱦᱤᱨ ᱤᱫᱤ ᱞᱮᱱᱟ᱾ ᱮᱠᱮᱱ ᱤᱱᱟᱹ ᱢᱚᱛᱚ ᱫᱚ ᱵᱟᱝ, ᱯᱩᱨᱩᱞᱤᱭᱟᱹ ᱡᱮᱞᱟ ᱥᱩᱥᱟᱹᱨ ᱜᱟᱶᱛᱟ ᱨᱮᱭᱟᱜ ᱢᱤᱴᱤᱝ ᱨᱮᱦᱚᱸ ᱯᱮᱲᱟ ᱞᱮᱠᱟᱛᱮᱭ ᱱᱮᱣᱛᱟ ᱵᱟᱲᱟ ᱟᱠᱟᱱᱟ ᱟᱨ ᱨᱟᱹᱥᱠᱟᱹ ᱨᱟᱹᱥᱠᱟᱹ ᱧᱤᱫᱟᱹ ᱞᱮ ᱠᱷᱟᱸᱰᱟᱣ ᱟᱠᱟᱫᱟ᱾ ᱤᱱᱟᱹ ᱠᱚᱦᱚᱸ ᱟᱹᱞᱤᱧ ᱛᱟᱞᱟᱨᱮ ᱥᱟᱹᱜᱟᱹᱭᱮ ᱥᱩᱨ ᱤᱫᱤ ᱞᱮᱫᱟ᱾ ᱦᱮᱸ, ᱛᱚᱵᱮ ᱟᱡ ᱛᱩᱞᱩᱡ ᱤᱱᱠᱟᱹ ᱧᱟᱯᱟᱢ ᱟᱨ ᱟᱭᱟᱜ ᱜᱟᱞᱢᱟᱨᱟᱣ ᱵᱷᱟᱥᱚᱱ ᱠᱚᱨᱮ ᱠᱷᱚᱱ ᱜᱮ ᱟᱡ ᱫᱚ ᱵᱟᱰᱟᱭ ᱦᱩᱭᱩᱜᱼᱟ᱾ ᱪᱮᱫᱟᱜ ᱥᱮ ᱟᱭᱟᱜ ᱚᱞ ᱡᱟᱦᱟᱱ ᱯᱩᱛᱷᱤ ᱛᱟᱱᱟᱜ ᱥᱮ ᱵᱟᱠᱷᱟᱱ ᱟᱭᱟᱜ ᱩᱭᱦᱟᱹᱨ ᱡᱟᱦᱟᱸ ᱨᱮ ᱡᱷᱟᱞᱠᱟᱣ ᱫᱟᱲᱮᱭᱟᱜ ᱚᱱᱠᱟᱱ ᱚᱞ ᱥᱮ ᱯᱩᱛᱷᱤ ᱥᱮ ᱠᱟᱹᱢᱤ ᱫᱚ ᱩᱱ ᱦᱟᱹᱵᱤᱡ ᱛᱮ ᱤᱧᱟᱹᱜ ᱢᱮᱫ ᱨᱮ ᱵᱟᱝ ᱧᱮᱞ ᱟᱠᱟᱱ ᱛᱟᱦᱮᱸᱫ᱾ ᱱᱤᱨᱤᱵᱤᱞᱤ ᱫᱩᱲᱩᱵ ᱠᱟᱛᱮ ᱜᱟᱞᱢᱟᱨᱟᱣ ᱫᱷᱟᱣ ᱵᱟᱸᱠᱩᱲᱟ ᱠᱳᱨᱴ ᱨᱮ ᱮᱰᱵᱷᱳᱠᱮᱴ ᱞᱮᱠᱟᱛᱮ ᱠᱟᱹᱢᱤ ᱮᱦᱚᱵ ᱟᱠᱟᱫᱟ ᱟᱨ ᱤᱧ ᱦᱚᱸ ᱦᱟᱸᱰᱮ ᱱᱟᱰᱮ ᱩᱪᱟᱹᱲ ᱩᱪᱟᱹᱲ ᱛᱮ ᱵᱟᱸᱠᱩᱲᱟ ᱛᱮᱧ ᱩᱪᱟᱹᱲ ᱦᱮᱡ ᱮᱱᱟ᱾ ᱩᱱ ᱮᱱᱟᱜᱮ ᱫᱷᱟᱣ ᱫᱚ ᱧᱟᱢ ᱟᱠᱟᱱᱟ᱾ ᱩᱱ ᱛᱮᱫᱚ ᱚᱠᱛᱚ ᱱᱟᱹᱭᱛᱮ ᱟᱹᱰᱤᱜᱟᱱ ᱚᱠᱛᱚ ᱜᱮ ᱪᱟᱞᱟᱣ ᱯᱟᱨᱚᱢ ᱜᱚᱫ ᱟᱠᱟᱱᱟ᱾ ᱞᱟᱦᱟᱛᱮ ᱞᱟᱹᱭᱮᱱ ᱠᱟᱛᱷᱟ ᱠᱚᱫᱚ ᱚᱱᱟ ᱚᱠᱛᱚ ᱠᱚ ᱨᱮᱭᱟᱜ ᱦᱚᱸ ᱵᱟᱸᱠᱩᱲᱟ ᱨᱮᱜᱮ ᱟᱡ ᱫᱚᱭ ᱛᱟᱦᱮᱱ ᱠᱟᱱ ᱛᱟᱦᱮᱸᱫ ᱵᱷᱟᱲᱟ ᱚᱲᱟᱜ ᱨᱮ᱾ ᱛᱟᱭᱚᱢ ᱛᱮᱫᱚᱭ ᱠᱤᱨᱤᱧ ᱦᱟᱛᱟᱣ ᱠᱮᱫᱟ᱾ ᱩᱱᱫᱚ ᱢᱚᱱ ᱠᱩᱥᱤ ᱚᱵᱚᱥᱚᱨ ᱞᱮᱠᱟ ᱛᱮᱜᱮ ᱵᱷᱚᱵᱚᱛᱳᱥ ᱵᱟᱹᱵᱩ ᱥᱟᱶ ᱜᱟᱞᱢᱟᱨᱟᱣ ᱫᱚ ᱦᱩᱭ ᱟᱠᱟᱱᱟ᱾ ᱜᱟᱞᱢᱟᱨᱟᱣ ᱠᱷᱚᱱ ᱵᱟᱰᱟᱭ ᱧᱟᱢᱚᱜ ᱠᱟᱛᱷᱟ ᱠᱚᱫᱚ ᱱᱚᱝᱠᱟ, ᱯᱟᱹᱨᱥᱤ ᱥᱟᱶᱦᱮᱫ ᱞᱟᱹᱭᱛᱮ, ᱥᱟᱱᱛᱟᱲᱤ ᱯᱟᱹᱨᱥᱤ ᱦᱚᱸ ᱡᱮ ᱢᱤᱫᱴᱟᱝ ᱯᱟᱹᱨᱥᱤ ᱠᱟᱱᱟ, ᱱᱚᱣᱟ ᱫᱚ ᱟᱹᱰᱤ ᱢᱟᱱᱚᱛᱟᱱ ᱯᱤ.ᱳ. ᱵᱳᱰᱤᱝ ᱥᱟᱦᱮᱵᱽ ᱟᱹᱰᱤ ᱥᱮᱨᱢᱟ ᱢᱟᱲᱟᱝ ᱨᱮᱜᱮ ᱫᱷᱟᱹᱨᱛᱤ ᱨᱮᱱ ᱢᱟᱹᱱᱢᱤ ᱴᱷᱮᱱᱮ ᱥᱚᱫᱚᱨ ᱦᱚᱴᱚ ᱟᱠᱟᱫᱟ᱾ ᱵᱳᱰᱤᱝ ᱟᱜ ᱰᱤᱠᱥᱱᱟᱨᱤ ᱟᱨ ᱵᱮᱠᱚᱨᱚᱱ ᱫᱚ ᱟᱡ ᱴᱷᱮᱱ ᱢᱮᱱᱟᱜᱼᱟ᱾ ᱟᱭᱟᱜ ᱢᱮᱱ ᱫᱚ ᱚᱱᱟ ᱠᱚᱫᱚ ᱯᱟᱹᱨᱥᱤ ᱨᱮᱭᱟᱜ ᱛᱤᱸᱜᱩ ᱫᱟᱲᱮ, ᱜᱚᱨᱚᱵᱟᱱᱟᱜ ᱠᱟᱱᱟ ᱟᱵᱚ ᱴᱷᱮᱱ ᱫᱚ᱾ ᱦᱮᱸ, ᱛᱚᱵᱮ ᱟᱭᱟᱜ ᱢᱮᱱ ᱫᱚ ᱵᱷᱚᱵᱚᱛᱳᱥ ᱵᱟᱹᱵᱩᱣᱟᱜ ᱚᱞ ᱡᱟᱦᱟᱱ ᱯᱩᱛᱷᱤ ᱫᱚ ᱵᱟᱹᱱᱩᱜᱼᱟ᱾ ᱟᱡ ᱫᱚ ᱠᱟᱛᱷᱟᱭ ᱥᱟᱶᱦᱮᱫ ᱨᱮᱱ ᱯᱩᱨᱠᱷᱟᱹ ᱫᱚ ᱛᱤᱥ ᱜᱮ ᱵᱟᱭ ᱛᱟᱦᱮᱸ ᱠᱟᱱᱟ᱾ ᱛᱚᱵᱮ ᱡᱟᱱᱟᱢ ᱨᱚᱲ ᱫᱩᱞᱟᱹᱲ ᱫᱚ ᱟᱨ ᱵᱚᱭᱦᱟ ᱢᱤᱥᱨᱟ ᱠᱚ ᱥᱮ ᱚᱱᱚᱞᱤᱭᱟᱹ ᱠᱚ ᱥᱮ ᱯᱩᱨᱠᱷᱟᱹ ᱠᱚ ᱞᱮᱠᱟᱜᱮ ᱢᱤᱫ ᱯᱷᱮᱰ ᱠᱷᱚᱱ ᱛᱟᱦᱮᱸ ᱠᱟᱱ ᱛᱟᱭᱟ᱾ ᱚᱱᱟ ᱦᱚᱛᱮᱛᱮ ᱠᱩᱨᱩᱢᱩᱴᱩ ᱨᱮᱭᱟᱜ ᱦᱚᱨ ᱰᱟᱦᱟᱨ ᱨᱮ ᱧᱟᱢ ᱞᱮᱠᱷᱟᱱ ᱠᱟᱛᱷᱟᱭ ᱟᱭᱟᱜ ᱨᱤᱠᱤᱲ ᱦᱚᱸ ᱡᱚᱣᱟᱣ ᱠᱚᱜ ᱛᱟᱭᱟ᱾ 1969 ᱥᱟᱞ ᱨᱮ ᱯᱚᱪᱷᱤᱢ ᱵᱟᱝᱞᱟ ᱯᱚᱱᱚᱛ ᱨᱮᱱ ᱡᱩᱠᱛᱚ ᱯᱷᱨᱚᱱᱴ ᱥᱚᱨᱠᱟᱨ ᱯᱟᱦᱴᱟ ᱠᱷᱚᱱ ᱥᱟᱱᱛᱟᱞᱤ ᱞᱮᱝᱜᱩᱭᱮᱡᱽ ᱠᱚᱢᱤᱴᱤ ᱵᱟᱸᱫᱷᱟᱣ ᱞᱮᱱᱟ᱾ ᱩᱱ ᱫᱚ ᱟᱡ ᱯᱚᱪᱷᱤᱢ ᱵᱟᱝᱞᱟ ᱥᱚᱨᱠᱟᱨ ᱨᱮᱱ ᱢᱤᱫ ᱢᱚᱱᱛᱨᱤ, ᱵᱚᱱ ᱢᱚᱱᱛᱨᱤ ᱛᱟᱦᱮᱸ ᱠᱟᱱᱟ᱾ ᱞᱮᱝᱜᱩᱭᱮᱡᱽ ᱠᱚᱢᱤᱴᱤ ᱨᱮᱱ ᱪᱮᱭᱟᱨᱢᱮᱱ ᱦᱚᱸ ᱟᱡ ᱜᱮ ᱛᱟᱦᱮᱸ ᱠᱟᱱᱟ᱾ ᱟᱭᱟᱜ ᱨᱤᱠᱤᱲ ᱡᱚᱣᱟᱣ ᱨᱮᱭᱟᱜ ᱵᱟᱛᱟᱨ ᱠᱟᱱᱟ᱾ ᱱᱤᱭᱟᱹ ᱛᱟᱠ ᱨᱮ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱪᱟᱹᱞᱩᱭ ᱦᱩᱭᱩᱜᱼᱟ ᱯᱚᱪᱷᱤᱢ ᱵᱟᱝᱞᱟ ᱨᱮᱦᱚᱸ᱾ ᱵᱤᱦᱟᱨ ᱨᱮᱫᱚ ᱞᱟᱦᱟ ᱠᱷᱚᱱ ᱜᱮ ᱪᱟᱹᱞᱩ ᱛᱟᱦᱮᱸ ᱠᱟᱱᱟ᱾ ᱚᱱᱟᱛᱮ ᱪᱟᱹᱞᱩ ᱛᱟᱭᱚᱢ ᱚᱸᱰᱮᱱᱟᱜ, ᱢᱟᱱᱮ ᱵᱤᱦᱟᱨ ᱨᱮᱭᱟᱜ ᱵᱩᱜᱤ ᱵᱟᱹᱲᱤᱡ ᱞᱟᱹᱜᱤᱫ ᱟᱨ ᱡᱟᱦᱟᱱ ᱥᱚᱞᱦᱟ ᱠᱚ ᱧᱟᱢ ᱢᱮᱱ ᱠᱟᱛᱮ ᱠᱚᱢᱤᱴᱤ ᱠᱷᱚᱱ ᱵᱟᱨ ᱯᱮ ᱜᱚᱴᱟᱝ ᱨᱟᱹᱥᱤᱭᱟᱹ ᱜᱮᱭ ᱵᱷᱮᱡᱟ ᱞᱮᱫ ᱠᱚᱣᱟ ᱨᱟᱸᱪᱤ ᱵᱤᱥᱥᱚᱵᱤᱫᱽᱫᱟᱞᱚᱭ ᱛᱮ᱾ ᱨᱟᱹᱥᱤᱭᱟᱹ ᱠᱚ ᱧᱮᱞ ᱵᱟᱲᱟ ᱠᱟᱛᱮ ᱠᱚ ᱨᱩᱣᱟᱹᱲ ᱮᱱᱟ᱾ ᱩᱱᱜᱮ ᱥᱟᱱᱛᱟᱞᱤ ᱯᱟᱹᱨᱥᱤ ᱛᱮ ᱨᱚᱨᱚᱲ ᱦᱚᱲ ᱠᱚ ᱛᱟᱞᱟᱨᱮ ᱯᱟᱹᱨᱥᱤ ᱨᱮᱭᱟᱜ ᱦᱚᱨᱚᱯ ᱞᱟᱹᱭᱛᱮ ᱮᱯᱮᱨᱦᱮᱸᱰᱮᱡ ᱥᱤᱨᱡᱟᱹᱣ ᱮᱱᱟ᱾ ᱠᱚᱢᱤᱴᱤ ᱨᱮᱱ ᱨᱟᱹᱥᱤᱭᱟᱹ ᱠᱚ ᱢᱩᱫᱽᱨᱮ ᱦᱚᱸ ᱨᱟᱯᱟᱪᱟᱜ ᱦᱩᱭ ᱞᱮᱱᱟ᱾ ᱚᱠᱚᱭ ᱫᱚ ᱵᱟᱝᱞᱟ ᱦᱚᱨᱚᱯ ᱛᱮ, ᱚᱠᱚᱭ ᱫᱚ ᱨᱳᱢᱟᱱ ᱛᱮ, ᱚᱠᱚᱭ ᱫᱚ ᱫᱮᱵᱽᱱᱟᱜᱚᱨᱤ ᱛᱮ, ᱟᱨ ᱚᱠᱚᱭ ᱫᱚ ᱚᱞᱪᱤᱠᱤ ᱦᱚᱨᱚᱯ ᱛᱮ ᱥᱟᱱᱛᱟᱲᱤ ᱯᱟᱲᱦᱟᱣ ᱯᱩᱛᱷᱤ ᱪᱟᱹᱞᱩᱭ ᱞᱟᱹᱜᱤᱫ᱾ ᱩᱱ ᱨᱮᱜᱮ ᱠᱚᱢᱤᱴᱤ ᱨᱮᱱ ᱥᱮᱠᱨᱮᱴᱟᱨᱤ ᱢᱟᱱᱚᱛᱟᱱ ᱵᱷᱟᱜᱽᱵᱚᱛ ᱦᱟᱸᱥᱫᱟ WBCS ᱴᱷᱮᱱ ᱠᱷᱚᱱ ᱠᱚᱢᱤᱴᱤ ᱨᱮᱭᱟᱜ ᱯᱷᱟᱭᱤᱞ ᱚᱞᱪᱤᱠᱤ ᱠᱩᱥᱤᱭᱟᱱ ᱵᱚᱭᱦᱟ ᱠᱚ ᱨᱮᱡ ᱤᱫᱤ ᱠᱮᱫᱮ ᱠᱷᱟᱱ ᱩᱱ ᱠᱩᱨᱩᱢᱩᱴᱩ ᱨᱮᱭᱟᱜ ᱯᱚᱨᱦᱚ ᱫᱚ ᱪᱮᱫ ᱜᱮ ᱵᱟᱝ ᱦᱩᱭ ᱞᱮᱱᱟ᱾ ᱟᱭᱟᱜ ᱦᱩᱫᱤᱥ ᱛᱮᱫᱚ ᱨᱟᱡᱽᱱᱤᱛᱤᱠ ᱠᱚᱣᱟᱜ ᱠᱩᱨᱩᱢᱩᱴᱩ ᱛᱮᱫᱚ ᱱᱚᱣᱟ ᱮᱴᱠᱮᱴᱚᱬᱮ ᱛᱤᱥ ᱦᱚᱸ ᱵᱟᱝ ᱯᱩᱨᱟᱹᱜᱼᱟ᱾ ᱥᱚᱢᱟᱡᱽ ᱞᱟᱹᱭᱛᱮ, ᱥᱚᱢᱟᱡᱽ ᱨᱮᱱ ᱦᱚᱲ ᱦᱚᱯᱚᱱᱟᱜ ᱞᱟᱭᱼᱞᱟᱠᱪᱟᱨ, ᱟᱹᱨᱤᱪᱟᱹᱞᱤ, ᱟᱪᱟᱨ ᱵᱮᱣᱦᱟᱨ, ᱡᱚᱢ ᱧᱩ, ᱦᱚᱨᱚᱜ ᱵᱟᱸᱫᱮ, ᱚᱲᱟᱜ ᱫᱩᱣᱟᱹᱨ, ᱵᱚᱸᱜᱟ ᱵᱩᱨᱩ, ᱯᱚᱨᱚᱵᱽ ᱯᱤᱦᱟᱹ, ᱵᱟᱯᱞᱟ ᱵᱤᱦᱟᱹ, ᱮᱱᱮᱡ ᱥᱮᱨᱮᱧ, ᱫᱩᱠ ᱢᱩᱦᱤᱢ, ᱜᱚᱡ ᱜᱩᱨ, ᱵᱷᱟᱸᱰᱟᱱ ᱮᱢᱟᱱ ᱠᱚ ᱢᱟᱱᱟᱣ ᱜᱩᱱᱟᱹᱣ ᱨᱮ ᱢᱚᱱᱮ ᱡᱤᱣᱤ ᱯᱮᱨᱮᱡ ᱫᱩᱞᱟᱹᱲ ᱥᱮ ᱵᱷᱚᱠᱛᱤ ᱛᱟᱦᱮᱸ ᱠᱟᱱ ᱛᱟᱭᱟ᱾ ᱟᱭᱟᱜ ᱪᱟᱞᱪᱚᱞᱚᱱ, ᱟᱪᱟᱨ ᱵᱮᱣᱦᱟᱨ, ᱡᱚᱢ ᱧᱩ, ᱦᱚᱨᱚᱜ ᱵᱟᱸᱫᱮ ᱠᱚᱫᱚ ᱟᱹᱰᱤ ᱥᱟᱯᱴᱟ ᱥᱟᱫᱟᱥᱤᱫᱟᱹ᱾ ᱥᱟᱫᱷᱟᱨᱚᱱ ᱜᱮᱭ ᱠᱩᱥᱤᱭᱟᱜ ᱠᱟᱱ ᱛᱟᱦᱮᱸᱫ᱾ ᱯᱮᱲᱟ ᱚᱲᱟᱜ, ᱜᱟᱛᱮ ᱚᱲᱟᱜ ᱠᱚ ᱨᱮᱦᱚᱸ ᱡᱚᱢ ᱧᱩ ᱨᱮ ᱡᱟᱜᱮ ᱡᱩᱴᱟᱹᱜ, ᱚᱱᱟ ᱜᱮ ᱛᱤᱨᱯᱤᱫ ᱥᱟᱞᱟᱜ ᱮ ᱟᱛᱟᱝ ᱮᱫ ᱛᱟᱦᱮᱸᱫ᱾ ᱢᱤᱫ ᱜᱟᱛᱮ ᱛᱟᱭ ᱥᱮ ᱯᱮᱲᱟ ᱛᱟᱭᱟᱜ ᱠᱟᱛᱷᱟ ᱞᱮᱠᱟᱛᱮ, "Without hesitation but with full satisfaction." ᱜᱤᱛᱤᱡ ᱦᱚᱸ ᱠᱮᱴᱮᱡ ᱞᱚᱜᱚᱫ ᱡᱟᱦᱟᱸ ᱞᱮᱠᱟᱱ ᱟᱴᱮᱫ ᱨᱮᱜᱮ, ᱛᱚᱵᱮ ᱵᱚᱦᱚᱜ ᱥᱮᱫ ᱫᱚ ᱱᱟᱥᱮᱱᱟᱜ ᱩᱥᱩᱞ ᱛᱮᱫ ᱞᱟᱜᱟᱜᱼᱟ᱾ ᱟᱡ ᱫᱚ ᱦᱚᱲ ᱥᱚᱢᱟᱡᱽ ᱨᱮᱭᱟᱜ ᱵᱩᱜᱤ ᱞᱟᱹᱭᱛᱮ ᱨᱚᱲ ᱜᱟᱞᱢᱟᱨᱟᱣ ᱠᱷᱚᱱ ᱫᱚ ᱠᱟᱹᱢᱤ ᱠᱟᱛᱮ ᱩᱫᱩᱜ ᱨᱮ ᱠᱩᱥᱤ ᱛᱟᱭ᱾ ᱟᱹᱫᱤᱵᱟᱹᱥᱤ ᱢᱚᱦᱟᱥᱚᱵᱷᱟ ᱨᱮᱱ ᱥᱚᱵᱷᱟᱯᱚᱛᱤ ᱛᱟᱦᱮᱸ ᱵᱟᱲᱟᱜ ᱠᱟᱱ ᱡᱚᱠᱷᱮᱡ ᱚᱠᱟ ᱞᱟᱹᱭᱛᱮ ᱚᱠᱚᱭ ᱪᱮᱫ ᱠᱚ ᱞᱟᱹᱭᱟ, ᱚᱱᱟ ᱫᱚ ᱟᱡ ᱜᱮᱭ ᱴᱷᱤᱠᱮᱫ ᱛᱟᱦᱮᱸᱫ᱾ ᱩᱱ ᱡᱚᱠᱷᱮᱡ ᱦᱟᱺᱰᱤ ᱯᱟᱹᱣᱨᱟᱹ ᱞᱟᱹᱭᱛᱮ ᱞᱟᱹᱞᱟᱹᱭ ᱦᱚᱲ ᱜᱮ ᱟᱫᱚ ᱵᱟᱭ ᱴᱷᱤᱠ ᱵᱟᱲᱟ ᱞᱮᱫ ᱠᱚᱣᱟ᱾ ᱟᱛᱳ ᱚᱲᱟᱜ ᱠᱷᱚᱱ ᱥᱟᱦᱟᱨ ᱨᱮ, ᱥᱚᱦᱚᱨ ᱵᱟᱡᱟᱨ ᱨᱮ ᱟᱹᱰᱤ ᱥᱮᱨᱢᱟ ᱜᱮᱭ ᱛᱟᱦᱮᱸ ᱟᱠᱟᱱ ᱨᱮᱦᱚᱸ, ᱥᱟᱨᱡᱚᱢ ᱫᱟᱹᱛᱟᱹᱱᱤ ᱜᱮ ᱟᱭᱟᱜ ᱥᱮᱛᱟᱜ ᱥᱟᱯᱟᱵ ᱫᱚ ᱛᱟᱦᱮᱸ ᱞᱮᱱ ᱛᱟᱭᱟ᱾ ᱱᱟᱣᱟ ᱯᱮᱲᱟ ᱠᱚ ᱫᱟᱨᱟᱢ ᱨᱮᱫᱚ ᱥᱟᱨᱡᱚᱢ ᱥᱟᱠᱟᱢ ᱯᱩᱸᱜᱤ ᱟᱨ ᱫᱟᱜ ᱧᱩ ᱨᱮᱫᱚ ᱜᱩᱲ ᱛᱟᱵᱮᱱ ᱠᱷᱟᱹᱡᱟᱹᱲᱤ ᱫᱚ ᱛᱟᱦᱮᱸ ᱠᱟᱱ ᱛᱟᱦᱮᱸᱫ ᱜᱮ᱾ ᱟᱨ ᱱᱟᱣᱟ ᱯᱮᱲᱟ ᱴᱷᱮᱱ ᱪᱟᱞᱟᱜ ᱨᱮᱫᱚ ᱦᱟᱯᱟ ᱴᱷᱮᱸᱜᱟ ᱵᱟᱝᱠᱷᱟᱱ ᱢᱟᱨᱮ ᱚᱨᱮᱡ ᱪᱟᱛᱚᱢ ᱫᱚᱭ ᱤᱫᱤ ᱛᱚᱨᱟᱭᱮᱫ ᱛᱟᱦᱮᱸᱫ᱾ ᱨᱚᱲ ᱜᱟᱞᱢᱟᱨᱟᱣ ᱥᱮ ᱵᱚᱠᱛᱤᱛᱟ ᱠᱚᱨᱮ ᱯᱟᱹᱨᱥᱤ ᱵᱮᱣᱦᱟᱨ ᱨᱮ ᱟᱹᱰᱤ ᱥᱚᱱᱛᱚᱨ ᱛᱮᱭ ᱛᱟᱦᱮᱸ ᱠᱟᱱ ᱛᱟᱦᱮᱸᱫ᱾ ᱢᱤᱫ ᱯᱟᱹᱨᱥᱤ ᱛᱮ ᱞᱟᱹᱭ ᱨᱮ ᱮᱴᱟᱜ ᱯᱟᱹᱨᱥᱤ ᱨᱮᱭᱟᱜ ᱠᱟᱛᱷᱟ ᱟᱞᱚ ᱢᱮᱥᱟᱜ ᱨᱮᱭᱟᱜ ᱮ ᱠᱩᱨᱩᱢᱩᱴᱩᱭᱮᱫ ᱛᱟᱦᱮᱸᱫ᱾ ᱟᱯᱤᱥ ᱠᱟᱹᱪᱷᱟᱹᱨᱤ, ᱥᱚᱵᱷᱟ ᱥᱚᱢᱤᱛᱤ ᱥᱮ ᱡᱟᱦᱟᱸ ᱠᱚᱨᱮ ᱱᱮᱰᱟ ᱚᱠᱛᱚ ᱛᱟᱦᱮᱱ ᱛᱟᱭ, ᱚᱸᱰᱮ ᱫᱚ ᱚᱠᱛᱚ ᱱᱟᱹᱯᱤᱛ ᱜᱮ ᱥᱮᱴᱮᱨᱚᱜ ᱨᱮᱭᱟᱜ ᱮ ᱠᱩᱨᱩᱢᱩᱴᱩᱭᱮᱫ ᱛᱟᱦᱮᱸᱫ᱾ ᱢᱤᱫ ᱠᱟᱛᱷᱟ ᱛᱮ ᱚᱠᱛᱚ ᱢᱟᱪᱷᱟ, ᱯᱟᱝᱪᱩᱣᱟᱞᱤᱴᱤ ᱫᱚ ᱦᱮᱣᱟ ᱛᱟᱦᱮᱸ ᱠᱟᱱ ᱛᱟᱭᱟ᱾ ᱦᱮᱸ, ᱟᱨ ᱥᱚᱨᱠᱟᱨᱟᱜ ᱟᱹᱱ ᱥᱮ ᱟᱹᱱ ᱵᱮᱱᱟᱣ ᱠᱟᱛᱮ ᱥᱚᱢᱟᱡᱽ ᱨᱮᱭᱟᱜ ᱟᱸᱫᱷᱟ ᱯᱟᱹᱛᱭᱟᱹᱣ ᱥᱟᱦᱟᱭ ᱨᱮ ᱟᱭᱟᱜ ᱯᱟᱹᱛᱭᱟᱹᱣ ᱫᱚ ᱵᱟᱝ ᱛᱟᱦᱮᱸ ᱠᱟᱱ ᱛᱟᱭᱟ᱾ ᱮᱰᱵᱷᱳᱠᱮᱴ ᱞᱮᱠᱟᱛᱮ ᱟᱡ ᱵᱩᱡᱽ ᱛᱮᱫᱚ ᱟᱹᱱ ᱯᱟᱥ ᱠᱟᱛᱮ ᱟᱹᱱ ᱞᱟᱲᱪᱟᱲ ᱨᱮ ᱦᱚᱲ ᱦᱚᱯᱚᱱ ᱫᱚ ᱢᱚᱱᱮ ᱜᱮ ᱵᱟᱝ ᱧᱮᱞᱚᱜ ᱠᱟᱱ ᱛᱟᱠᱚᱣᱟ᱾ ᱱᱤᱛᱚᱜᱟᱜ ᱫᱤᱱ ᱨᱮᱫᱚ ᱟᱹᱰᱤ ᱞᱮᱠᱟᱱ ᱞᱟᱭᱤᱱ ᱛᱮ, ᱢᱮᱱᱫᱚ ᱰᱟᱠᱛᱟᱨ, ᱤᱧᱡᱤᱱᱤᱭᱟᱨ, ᱚᱯᱷᱤᱥᱟᱨ, ᱪᱟᱹᱠᱨᱟᱹᱱ, ᱯᱚᱱᱰᱤᱛ ᱮᱢᱟᱱ ᱨᱮᱫᱚ ᱦᱚᱲ ᱜᱤᱫᱽᱨᱟᱹ ᱥᱟᱸᱜᱮ ᱧᱚᱜ ᱠᱚ ᱧᱮᱞᱚᱜ ᱠᱟᱱ ᱨᱮᱦᱚᱸ, ᱩᱠᱤᱞ ᱥᱮ ᱟᱹᱱ ᱞᱟᱲᱪᱟᱲ ᱞᱮᱠᱟ ᱛᱮᱫᱚ ᱟᱹᱰᱤ ᱠᱚ ᱮᱛᱟᱝ ᱜᱮᱭᱟ᱾ ᱚᱱᱟᱛᱮ ᱟᱹᱫᱤᱵᱟᱹᱥᱤ ᱠᱚᱣᱟᱜ ᱵᱤᱦᱟᱹ ᱵᱟᱯᱞᱟ, ᱡᱩᱢᱤ ᱡᱟᱭᱜᱟ ᱮᱢᱟᱱ ᱟᱹᱱ ᱞᱮᱠᱟᱛᱮ ᱵᱤᱪᱟᱹᱨ ᱨᱮ ᱴᱨᱟᱭᱵᱮᱞ ᱠᱟᱥᱴᱚᱢᱟᱨᱤ ᱞᱚ ᱨᱮᱭᱟᱜ ᱵᱮᱣᱦᱟᱨ ᱨᱮ ᱦᱟᱯᱮᱱ ᱮᱴᱠᱮᱴᱚᱬᱮ ᱦᱩᱭ ᱫᱟᱲᱮᱭᱟᱜᱼᱟ᱾ ᱴᱨᱟᱭᱵᱮᱞ ᱠᱟᱥᱴᱚᱢᱟᱨᱤ ᱞᱚ ᱟᱨ ᱥᱟᱱᱛᱟᱞ ᱠᱟᱥᱴᱚᱢᱟᱨᱤ ᱞᱚ ᱨᱮᱭᱟᱜ ᱚᱠᱟ ᱠᱚᱨᱮ ᱯᱷᱟᱨᱟᱠ ᱢᱮᱱᱟᱜᱼᱟ, ᱚᱱᱟ ᱠᱚ ᱵᱩᱡᱽ ᱛᱟᱦᱮᱱ ᱦᱩᱭᱩᱜᱼᱟ᱾ ᱟᱵᱚ ᱵᱮᱜᱚᱨ ᱮᱴᱟᱜ ᱠᱚᱫᱚ ᱩᱱᱟᱹᱜ ᱫᱚ ᱪᱟᱜ ᱠᱚ ᱠᱷᱟᱴᱟᱣᱚᱜᱼᱟ? ᱛᱟᱭᱚᱢ ᱫᱤᱱ ᱨᱮ ᱥᱟᱹᱜᱟᱹᱭ ᱛᱟᱹᱞᱤᱧ ᱥᱩᱨ ᱤᱫᱤᱭᱮᱱ ᱠᱷᱟᱱ ᱫᱩᱲᱩᱵ ᱠᱟᱛᱮ ᱜᱟᱞᱢᱟᱨᱟᱣ ᱨᱮᱭᱟᱜ ᱛᱟᱠ ᱫᱚ ᱟᱨᱦᱚᱸ ᱯᱷᱟᱭᱞᱟᱭᱮᱱ ᱛᱟᱹᱞᱤᱧᱟ᱾ ᱟᱭᱟᱜ ᱜᱷᱟᱨᱚᱸᱡᱤᱭᱟᱹ ᱩᱱᱩᱨᱩᱢ ᱠᱚᱦᱚᱸ ᱵᱟᱲᱟᱭᱮᱱᱟ᱾ ᱵᱟᱵᱟ ᱛᱟᱭᱟᱜ ᱧᱩᱛᱩᱢ ᱫᱚ ᱵᱳᱭᱫᱚᱱᱟᱛᱷ ᱥᱚᱨᱮᱱ ᱟᱨ ᱟᱭᱳ ᱫᱚ ᱟᱫᱚᱨᱤ ᱦᱮᱢᱵᱨᱚᱢ᱾ ᱡᱟᱱᱟᱢ ᱛᱟᱭ ᱫᱚ 26ᱥᱮ ᱡᱟᱱᱩᱣᱟᱨᱤ 1934 ᱥᱟᱞᱮ ᱨᱮ ᱢᱤᱫ ᱥᱟᱫᱷᱟᱨᱚᱱ ᱪᱟᱹᱥᱤ ᱚᱲᱟᱜ ᱨᱮ᱾ ᱛᱩᱨᱩᱭ ᱜᱚᱴᱮᱱ ᱠᱩᱲᱤ ᱵᱚᱭᱦᱟ, ᱫᱟᱹᱭ ᱢᱟᱹᱭ ᱥᱟᱞᱟᱜ ᱵᱟᱨᱭᱟ ᱠᱚᱲᱟ ᱵᱚᱭᱦᱟ ᱟᱠᱚ᱾ ᱠᱚᱲᱟ ᱵᱚᱭᱦᱟ ᱠᱤᱱ ᱢᱩᱫᱽᱨᱮ ᱟᱡ ᱜᱮ ᱢᱟᱨᱟᱝᱤᱡ, ᱦᱩᱰᱤᱧᱤᱡ ᱫᱚ ᱫᱷᱤᱨᱮᱱᱫᱨᱚᱱᱟᱛᱷ ᱥᱚᱨᱮᱱ, ᱡᱟᱦᱟᱸᱭ ᱫᱚ 17 ᱥᱮᱨᱢᱟ ᱞᱟᱦᱟ ᱨᱮᱭ ᱵᱚᱸᱜᱟ ᱛᱟᱞᱟ ᱟᱠᱟᱱᱟ᱾ ᱵᱷᱚᱵᱚᱛᱳᱥ ᱵᱟᱹᱵᱩ ᱨᱮᱱ ᱫᱚ ᱵᱟᱨ ᱠᱩᱲᱤ ᱟᱨ ᱵᱟᱨ ᱠᱚᱲᱟ, ᱟᱨ ᱦᱩᱰᱤᱧᱤᱡ ᱨᱮᱱ ᱫᱚ ᱢᱤᱫ ᱠᱚᱲᱟ ᱟᱨ ᱵᱟᱨ ᱠᱩᱲᱤ᱾ ᱡᱚᱛᱚ ᱜᱤᱫᱽᱨᱟᱹ ᱠᱚᱜᱮ ᱠᱟᱹᱢᱤ ᱟᱹᱥᱩᱞᱚᱜ ᱞᱮᱠᱟ ᱚᱞ ᱯᱟᱲᱦᱟᱣ ᱫᱚᱠᱚ ᱵᱟᱰᱟᱭ ᱜᱮᱭᱟ᱾ ᱟᱯᱱᱟᱨ ᱟᱯᱱᱟᱨᱟᱜ ᱠᱚ ᱪᱟᱹᱠᱨᱤ ᱵᱟᱲᱟᱭᱮᱫᱟ᱾ ᱵᱟᱝ ᱵᱷᱤᱱᱟᱹ ᱠᱟᱛᱮ ᱢᱤᱫ ᱜᱷᱟᱨᱚᱸᱡᱽ ᱩᱢᱩᱞ ᱨᱮᱜᱮ ᱢᱮᱱᱟᱜ ᱠᱚᱣᱟ᱾ ᱡᱤᱭᱚᱱ ᱨᱮᱱᱟᱜ ᱢᱩᱪᱟᱹᱫ 6-7 ᱥᱮᱨᱢᱟ ᱜᱟᱱ ᱨᱳᱜᱽ ᱛᱮ ᱵᱷᱚᱵᱚᱛᱳᱥ ᱵᱟᱹᱵᱩᱣᱟᱜ ᱦᱩᱥ ᱫᱤᱥᱟᱹ ᱜᱮ ᱟᱫ ᱞᱮᱱ ᱛᱟᱭᱟ᱾ ᱩᱱᱫᱚ ᱡᱚᱢ ᱧᱩ ᱥᱮ ᱦᱚᱲᱢᱚ ᱛᱤ ᱡᱟᱸᱜᱟ ᱛᱮ ᱫᱚ ᱴᱷᱤᱠ ᱜᱮ ᱧᱮᱞᱚᱜ ᱠᱟᱱ ᱛᱟᱦᱮᱸᱫ ᱨᱮᱦᱚᱸ, ᱜᱟᱞᱢᱟᱨᱟᱣ ᱫᱚ ᱵᱟᱝ ᱜᱟᱱ ᱟᱠᱟᱱᱟ᱾ ᱠᱷᱟᱱ ᱟᱹᱰᱤ ᱜᱟᱱ ᱠᱟᱛᱷᱟ ᱵᱟᱠᱷᱟᱱ ᱵᱟᱲᱟᱭ ᱞᱮᱠᱟᱱᱟᱜ ᱠᱚ ᱟᱡ ᱵᱷᱤᱛᱨᱤ ᱨᱮᱜᱮ ᱛᱟᱦᱮᱸ ᱩᱛᱟᱹᱨ ᱮᱱᱟ, ᱵᱟᱝ ᱧᱟᱢ ᱞᱮᱱᱟ᱾ ᱛᱚᱵᱮ ᱡᱟᱦᱟᱸ ᱠᱚ ᱧᱟᱢ ᱟᱠᱟᱱ ᱟᱨ ᱥᱚᱫᱚᱨᱮᱱ, ᱚᱱᱟ ᱠᱚᱦᱚᱸ ᱛᱟᱭᱚᱢ ᱫᱤᱱ ᱨᱮᱱ ᱠᱚᱴᱷᱮᱱ ᱫᱚ ᱡᱤᱭᱚᱱ ᱥᱟᱸᱫᱮᱥ ᱞᱮᱠᱟ ᱦᱩᱭ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ᱾ ᱛᱮᱦᱮᱧ ᱛᱮᱫᱚ ᱟᱵᱚ ᱛᱟᱞᱟᱨᱮ ᱵᱷᱚᱵᱚᱛᱳᱥ ᱵᱟᱹᱵᱩ ᱵᱟᱹᱱᱩᱜ ᱟᱠᱟᱫᱮᱭᱟ᱾ ᱩᱱᱤ ᱫᱚ 12ᱭ ᱢᱮ 2012 ᱥᱟᱞ ᱨᱮ ᱱᱚᱣᱟ ᱫᱷᱩᱲᱤ ᱫᱷᱟᱹᱨᱛᱤ ᱫᱚᱭ ᱵᱟᱹᱜᱤ ᱦᱚᱴᱚ ᱟᱫᱟ᱾ ᱵᱟᱹᱜᱤ ᱦᱚᱴᱚᱣᱟᱫ ᱠᱚᱣᱟᱭ ᱟᱭᱟᱜ ᱵᱟᱝ ᱵᱷᱤᱱᱟᱹ ᱜᱷᱟᱨᱚᱸᱡᱽ ᱨᱮᱱ ᱥᱟᱨᱮᱡ ᱥᱟᱱᱟᱢ ᱠᱚ ᱥᱟᱞᱟᱜ ᱛᱮ ᱟᱵᱚ ᱥᱟᱱᱟᱢ ᱠᱚ᱾ ᱪᱟᱸᱫᱚ ᱵᱚᱸᱜᱟ ᱴᱷᱮᱱ ᱠᱚᱭ ᱫᱚ ᱟᱛᱢᱟ ᱵᱟᱲᱮ ᱥᱩᱞᱩᱠ ᱛᱮᱭ ᱛᱟᱦᱮᱱ ᱛᱟᱭ ᱢᱟ᱾